ᱟᱭᱳ ᱦᱚᱲ ᱯᱩᱞᱤᱥ ᱢᱟ ᱪᱷᱚᱲᱚ, ᱵᱟᱵᱟ ᱦᱚᱲ ᱮᱱᱛᱮ ᱞᱟᱜᱟ ᱞᱟᱜᱟ ᱛᱮ ᱮᱱᱛᱮ ᱟᱭᱳ ᱦᱚᱲ ᱠᱚ ᱡᱚᱴᱮᱫ ᱟᱠᱟᱫ ᱠᱚᱣᱟ᱾ ᱱᱤᱭᱟᱹ ᱫᱚ ᱠᱚᱱᱥᱟ ᱤᱭᱟᱹ ᱨᱮᱭᱟᱜ ᱤᱭᱟᱹ ᱠᱟᱱᱟ, ᱱᱤᱭᱚᱢ ᱠᱟᱱᱟ? ᱦᱚᱲ ᱴᱷᱮᱡ ᱠᱷᱚᱡ ᱞᱮ ᱱᱮᱦᱚᱨᱚᱜ ᱠᱟᱱᱟ, ᱵᱚᱞᱮ ᱜᱚᱲᱚ ᱥᱚᱦᱚᱫ ᱮᱢᱟ ᱞᱮᱯᱮ᱾ ᱵᱟᱧᱪᱟᱣ ᱞᱟᱹᱜᱤᱫ ᱫᱚ ᱟᱹᱫᱤᱵᱟᱹᱥᱤ ᱡᱟᱭᱜᱟ, ᱡᱩᱢᱤ, ᱦᱟᱥᱟ, ᱵᱷᱟᱥᱟ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ, ᱡᱟᱹᱛᱤ, ᱫᱷᱚᱨᱚᱢ ᱥᱟᱶᱛᱮ ᱡᱟᱦᱮᱨ ᱛᱷᱟᱱ, ᱢᱟᱹᱡᱷᱤ ᱛᱷᱟᱱ ᱵᱟᱧᱪᱟᱣ ᱞᱟᱹᱠᱛᱤ ᱠᱟᱱᱟ, ᱛᱚᱵᱮ ᱜᱮ ᱟᱹᱫᱤᱵᱟᱹᱥᱤ ᱠᱚ ᱵᱟᱧᱪᱟᱜᱼᱟ᱾ ᱡᱚᱞ ᱡᱚᱝᱜᱚᱞ ᱡᱟᱢᱤᱱ ᱞᱟᱹᱜᱤᱫ, ᱫᱷᱟᱹᱨᱛᱤ ᱦᱟᱥᱟ ᱞᱟᱹᱜᱤᱫ ᱟᱵᱚᱨᱮᱱ ᱵᱤᱨ ᱵᱟᱱᱴᱟ ᱥᱤᱫᱩ ᱠᱟᱹᱱᱦᱩ, ᱪᱟᱸᱫᱽ ᱵᱷᱟᱭᱨᱚ, ᱯᱷᱩᱞᱳ ᱡᱷᱟᱱᱳ, ᱵᱤᱨᱥᱟ ᱢᱩᱱᱰᱟ, ᱛᱤᱞᱠᱟ ᱢᱟᱹᱡᱷᱤ ᱥᱮ ᱟᱭᱢᱟ ᱞᱮᱠᱟᱱ ᱦᱩᱞᱜᱟᱹᱨᱤᱭᱟᱹ ᱱᱚᱝᱠᱟ᱾ ᱡᱚᱦᱟᱨ ᱜᱮ ᱵᱟᱯᱤ ᱴᱨᱟᱭᱤᱵᱽ ᱴᱤᱵᱷᱤ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱯᱩᱭᱞᱩ ᱱᱚᱣᱟ ᱪᱤᱛᱟᱹᱨ ᱧᱮᱞ ᱯᱮ᱾ ᱱᱚᱣᱟ ᱪᱤᱛᱟᱹᱨ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱟᱹᱫᱤᱵᱟᱹᱥᱤ ᱟᱨ ᱯᱩᱞᱤᱥ ᱢᱩᱫᱽᱨᱮ ᱱᱮᱭᱟᱣ ᱦᱩᱭᱩᱜ ᱠᱟᱱᱟ᱾ ᱱᱚᱣᱟ ᱱᱮᱭᱟᱣ ᱨᱮᱭᱟᱜ ᱪᱤᱛᱟᱹᱨ ᱧᱮᱞ ᱠᱟᱛᱮ ᱟᱯᱮ ᱯᱟᱞᱮ ᱠᱷᱟᱱ ᱢᱚᱱᱮ ᱨᱮ ᱠᱩᱠᱞᱤ ᱨᱟᱠᱟᱵᱚᱜ ᱠᱟᱱᱟ᱾ ᱴᱷᱤᱠ ᱱᱚᱝᱠᱟᱱ ᱟᱹᱰᱤ ᱜᱟᱱ ᱠᱩᱠᱞᱤ ᱟᱛᱮ ᱜᱮ ᱛᱮᱦᱮᱧ ᱟᱯᱮ ᱴᱷᱮᱱ ᱱᱚᱣᱟ ᱠᱷᱚᱵᱚᱨᱤᱧ ᱫᱚᱦᱚᱭᱟ᱾ ᱱᱚᱣᱟ ᱜᱷᱚᱴᱚᱱ ᱫᱚ ᱠᱟᱱᱟ ᱡᱷᱟᱲᱠᱷᱚᱸᱰ ᱯᱚᱱᱚᱛ ᱨᱮᱭᱟᱜ ᱫᱮᱣᱜᱷᱚᱨ ᱦᱚᱱᱚᱛ ᱨᱮᱭᱟᱜ, ᱡᱟᱦᱟᱸ ᱫᱚ ᱵᱟᱵᱩᱰᱤ ᱥᱟᱱᱛᱟᱲ ᱟᱹᱛᱩ ᱨᱮᱭᱟᱜ᱾ ᱱᱚᱣᱟ ᱜᱷᱚᱴᱚᱱ ᱤᱫᱤ ᱠᱟᱛᱮ ᱢᱟ ᱟᱹᱰᱤ ᱜᱟᱱ ᱠᱩᱠᱞᱤ ᱨᱟᱠᱟᱵᱚᱜ ᱠᱟᱱᱟ᱾ ᱯᱩᱭᱞᱩ ᱠᱩᱠᱞᱤ ᱱᱚᱣᱟ ᱨᱟᱠᱟᱵᱚᱜ ᱠᱟᱱᱟ ᱡᱮ ᱛᱤᱦᱤᱧ ᱥᱟᱱᱛᱷᱟᱞ ᱯᱟᱨᱜᱟᱱᱟ ᱨᱮ ᱥᱟᱱᱛᱷᱟᱞ ᱯᱟᱨᱜᱟᱱᱟ ᱴᱮᱱᱮᱱᱥᱤ ᱮᱠᱴ ᱢᱮᱱᱟᱜ ᱟᱠᱟᱫ, ᱚᱱᱟ ᱤᱫᱤ ᱠᱟᱛᱮ ᱦᱚᱸ ᱱᱚᱣᱟ ᱦᱟᱥᱟ ᱤᱫᱤ ᱠᱟᱛᱮ ᱪᱮᱫᱟᱜ ᱵᱟᱨ ᱵᱟᱨ ᱵᱤᱵᱟᱫ ᱧᱮᱞ ᱧᱟᱢᱚᱜ ᱠᱟᱱᱟ? ᱡᱷᱟᱲᱠᱷᱚᱸᱰ ᱯᱚᱱᱚᱛ ᱨᱮᱱᱟᱜ ᱫᱮᱣᱜᱷᱚᱨ ᱵᱟᱵᱩᱰᱤ ᱨᱮ ᱦᱟᱥᱟ ᱵᱤᱵᱟᱫ, ᱵᱟᱵᱩᱰᱤ ᱨᱮ ᱟᱹᱫᱤᱵᱟᱹᱥᱤ ᱟᱨ ᱯᱩᱞᱤᱥ ᱢᱩᱫᱽ ᱨᱮ ᱱᱮᱭᱟᱣ᱾ ᱮᱥᱯᱤᱴᱤ ᱮᱠᱴ ᱛᱟᱦᱮᱱ ᱛᱩᱞᱩᱡ ᱛᱮ ᱟᱹᱫᱤᱵᱟᱹᱥᱤ ᱠᱚᱣᱟᱜ ᱦᱟᱥᱟ ᱫᱚᱠᱷᱚᱞᱚᱜ ᱠᱟᱱᱟ ᱪᱮᱠᱟᱛᱮ? ᱵᱟᱵᱩᱰᱤ ᱨᱮᱭᱟᱜ ᱜᱷᱚᱴᱚᱱ ᱤᱫᱤ ᱠᱟᱛᱮ ᱦᱩᱭᱱᱟ ᱫᱤᱥᱚᱢ ᱵᱟᱹᱭᱥᱤ᱾ ᱥᱟᱱᱟᱢ ᱠᱚ ᱡᱚᱦᱟᱨ ᱜᱮ, ᱤᱧ ᱜᱮ ᱟᱥᱳᱠ, ᱟᱯᱮ ᱧᱮᱞ ᱮᱫᱟ ᱴᱨᱟᱭᱤᱵᱽ ᱴᱤᱵᱷᱤ᱾ ᱛᱤᱦᱤᱧ ᱢᱚᱡᱩᱫ ᱢᱤᱱᱟᱹᱧᱟ ᱡᱟᱦᱟᱸ ᱫᱚ ᱫᱮᱣᱜᱷᱚᱨ ᱡᱮᱞᱟ ᱨᱮᱱᱟᱜ ᱱᱚᱰᱮ ᱡᱟᱹᱥᱤᱰᱤ ᱚᱱᱛᱚᱨᱜᱚᱛ ᱡᱟᱦᱟᱸ ᱫᱚ ᱟᱹᱛᱩ ᱢᱮᱱᱟᱜ ᱵᱟᱹᱵᱩᱰᱤ ᱟᱹᱛᱩ ᱨᱮ᱾ ᱟᱨ ᱚᱱᱟ ᱵᱟᱹᱵᱩᱰᱤ ᱟᱹᱛᱩ ᱨᱮᱵᱚᱱ ᱧᱮᱞ ᱤᱫᱤ ᱠᱟᱱ ᱜᱮᱭᱟ, ᱛᱤᱦᱤᱧ ᱱᱚᱰᱮ ᱢᱤᱫᱴᱮᱱ ᱫᱤᱥᱚᱢ ᱵᱟᱹᱭᱥᱤ ᱠᱚ ᱫᱚᱦᱚ ᱠᱟᱫᱟ᱾ ᱱᱚᱣᱟ ᱫᱚᱦᱚ ᱨᱮ ᱪᱮᱫ ᱪᱮᱫ ᱠᱟᱛᱷᱟ ᱠᱟᱱᱟ, ᱪᱮᱫ ᱵᱮᱵᱚᱫ ᱠᱟᱱᱟ, ᱡᱟᱦᱟᱸ ᱫᱚ ᱵᱟᱲᱟᱭ ᱧᱟᱢ ᱠᱟᱱᱟ ᱠᱤ ᱱᱚᱣᱟ ᱡᱟᱦᱟᱸ ᱡᱟᱭᱜᱟ ᱵᱚᱱ ᱧᱮᱞ ᱫᱟᱲᱮᱭᱟᱜ ᱠᱟᱱ, ᱡᱟᱦᱟᱸ ᱱᱚᱜᱼᱚᱭ ᱠᱚ ᱯᱟᱹᱪᱨᱤ ᱮᱥᱮᱫ ᱠᱟᱱ, ᱱᱚᱣᱟ ᱡᱟᱭᱜᱟ ᱫᱚ ᱞᱟᱜᱽᱵᱷᱟᱜᱽ 28 ᱮᱠᱚᱨ ᱡᱟᱭᱜᱟ ᱠᱟᱱᱟ᱾ ᱱᱚᱣᱟ ᱡᱟᱭᱜᱟ ᱨᱮᱜᱮ ᱢᱤᱫᱴᱮᱱ ᱞᱟᱹᱴᱩ ᱯᱷᱮᱠᱴᱨᱤ ᱵᱮᱱᱟᱜ ᱞᱟᱹᱜᱤᱫ ᱱᱚᱣᱟ ᱵᱤᱨᱳᱫᱷ ᱨᱮᱜᱮ ᱛᱤᱦᱤᱧ ᱱᱚᱰᱮ ᱵᱟᱹᱭᱥᱤ ᱠᱚ ᱫᱚᱦᱚ ᱠᱟᱫᱟ᱾ ᱟᱨ ᱱᱚᱣᱟ ᱱᱩᱠᱩᱣᱟᱜ ᱢᱮᱱ ᱠᱟᱱᱟ ᱠᱤ ᱡᱟᱦᱟᱸ ᱱᱚᱰᱮ ᱯᱷᱮᱠᱴᱨᱤ ᱡᱟᱦᱟᱱᱟᱜ ᱜᱮ ᱞᱟᱜᱟᱜ ᱠᱟᱱᱟ, ᱱᱚᱰᱮ ᱡᱮᱢᱚᱱ ᱵᱟᱝ ᱞᱟᱜᱟᱜ ᱢᱟ᱾ ᱟᱨ ᱵᱚᱱ ᱵᱟᱲᱟᱭᱟ ᱠᱤ ᱱᱚᱰᱮᱱᱟᱜ ᱡᱟᱦᱟᱸ ᱥᱟᱱᱛᱟᱲ ᱯᱟᱨᱜᱟᱱᱟ ᱨᱮᱱᱟᱜ ᱠᱟᱹᱱᱩᱱ ᱡᱟᱦᱟᱸ ᱢᱮᱱᱟᱜᱼᱟ, ᱮᱥᱯᱤᱴᱤ ᱮᱠᱴ ᱛᱟᱦᱮᱱ ᱛᱩᱞᱩᱡ ᱦᱚᱸ ᱱᱚᱰᱮ ᱵᱷᱩᱢᱤ ᱚᱫᱷᱤᱜᱨᱚᱦᱚᱱ ᱦᱩᱭᱩᱜ ᱠᱟᱱᱟ ᱥᱮ ᱮᱢᱟᱱ ᱮᱢᱟᱱ ᱠᱤᱨᱤᱧ ᱟᱹᱠᱷᱨᱤᱧ ᱦᱩᱭᱩᱜ ᱠᱟᱱᱟ᱾ ᱟᱫᱚ ᱱᱚᱣᱟ ᱨᱟᱸᱜᱟᱣ ᱛᱤᱦᱤᱧ ᱡᱟᱦᱟᱸ ᱢᱮᱱᱟᱜ ᱛᱟᱠᱚᱣᱟ ᱱᱩᱠᱩ ᱱᱚᱰᱮ ᱥᱛᱷᱟᱱᱤᱭᱚ ᱦᱚᱲ ᱢᱮᱱᱟᱜ ᱠᱚᱣᱟ, ᱱᱩᱠᱩ ᱜᱮ ᱵᱟᱲᱟᱭ ᱥᱟᱛᱮ ᱵᱚᱱ ᱠᱩᱨᱩᱢᱩᱴᱩᱭᱟ ᱟᱹᱠᱷᱤᱨ ᱛᱤᱦᱤᱧᱟᱜ ᱵᱮᱴᱷᱚᱠ ᱨᱮ ᱪᱮᱫ ᱪᱮᱫ ᱜᱷᱚᱴᱚᱱ ᱜᱷᱚᱴᱟᱣ ᱠᱟᱱᱟ, ᱫᱮᱞᱟ ᱵᱤᱥᱛᱟᱨ ᱛᱮᱵᱚᱱ ᱵᱟᱲᱟᱭᱟ᱾ ᱯᱩᱭᱞᱩ ᱱᱚᱣᱟ ᱪᱤᱛᱟᱹᱨ ᱧᱮᱞ ᱯᱮ᱾ ᱱᱚᱣᱟ ᱪᱤᱛᱟᱹᱨ ᱨᱮ ᱧᱮᱞ ᱫᱟᱲᱮᱭᱟᱜ ᱠᱟᱱᱟ ᱯᱮ ᱡᱮ ᱠᱤᱪᱷᱤ ᱜᱟᱱ ᱟᱹᱫᱤᱵᱟᱹᱥᱤ ᱥᱟᱱᱛᱟᱲ ᱜᱚᱜᱚ ᱦᱚᱲ ᱯᱩᱞᱤᱥ ᱥᱟᱶ ᱠᱚ ᱱᱮᱭᱟᱜ ᱠᱟᱱᱟ᱾ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ, ᱡᱟᱦᱟᱸ ᱫᱚ ᱡᱷᱟᱲᱠᱷᱚᱸᱰ ᱯᱚᱱᱚᱛ ᱨᱮᱭᱟᱜ ᱫᱮᱣᱜᱷᱚᱨ ᱦᱚᱱᱚᱛ ᱨᱮᱭᱟᱜ ᱵᱟᱵᱩᱰᱤ ᱢᱳᱲ ᱨᱮᱭᱟᱜ, ᱡᱟᱦᱟᱸ ᱨᱮ ᱟᱹᱫᱤᱵᱟᱹᱥᱤ ᱟᱨ ᱯᱩᱞᱤᱥ ᱛᱟᱞᱟᱨᱮ ᱱᱮᱭᱟᱣ ᱦᱩᱭ ᱟᱠᱟᱱᱟ᱾ ᱱᱚᱣᱟ ᱡᱟᱦᱟᱸ ᱵᱟᱵᱩᱰᱤ ᱥᱟᱱᱛᱟᱲ ᱟᱹᱛᱩ ᱢᱮᱱᱟᱜ ᱟᱠᱟᱫᱼᱟ, ᱱᱚᱣᱟ ᱥᱟᱱᱛᱟᱲ ᱟᱹᱛᱩ ᱨᱮ ᱦᱟᱥᱟ ᱡᱚᱵᱚᱨ ᱫᱚᱠᱷᱚᱞ ᱤᱫᱤ ᱠᱟᱛᱮ ᱜᱮ ᱯᱩᱞᱤᱥ ᱟᱨ ᱟᱹᱫᱤᱵᱟᱹᱥᱤ ᱢᱩᱫᱽᱨᱮ ᱱᱮᱭᱟᱣ ᱦᱩᱭ ᱟᱠᱟᱱᱟ᱾ ᱱᱚᱣᱟ ᱡᱟᱦᱟᱸ ᱟᱹᱫᱤᱵᱟᱹᱥᱤ ᱪᱮᱛᱟᱱ ᱨᱮ ᱱᱟᱦᱟᱪᱟᱨ ᱨᱮᱭᱟᱜ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱣᱟ ᱜᱷᱚᱴᱚᱱᱟ ᱵᱟᱵᱚᱛ ᱛᱮ ᱵᱟᱵᱩᱰᱤ ᱨᱮ ᱢᱤᱫᱴᱟᱝ ᱫᱤᱥᱚᱢ ᱵᱟᱹᱭᱥᱤ ᱠᱚ ᱦᱚᱦᱚ ᱞᱮᱫᱟ᱾ ᱱᱚᱣᱟ ᱫᱤᱥᱚᱢ ᱵᱟᱹᱭᱥᱤ ᱨᱮ ᱟᱯᱮ ᱯᱮ ᱧᱮᱞ ᱫᱟᱲᱮᱭᱟᱜ ᱠᱟᱱᱟ ᱡᱮ ᱜᱚᱴᱟ ᱡᱷᱟᱲᱠᱷᱚᱸᱰ ᱯᱚᱱᱚᱛ ᱥᱟᱶ ᱥᱟᱶᱛᱮ ᱟᱨᱦᱚᱸ ᱟᱹᱰᱤ ᱥᱟᱺᱜᱤᱧ ᱥᱟᱺᱜᱤᱧ ᱠᱷᱚᱱ ᱦᱚᱲ ᱠᱚ ᱥᱮᱴᱮᱨ ᱟᱠᱟᱱ ᱛᱟᱦᱮᱱᱟ᱾ ᱪᱮᱫ ᱪᱤᱠᱟᱹᱣ ᱠᱟᱱᱟ ᱱᱚᱣᱟ ᱵᱟᱵᱩᱰᱤ ᱨᱮ ᱟᱨ ᱪᱮᱫᱟᱜ ᱯᱩᱞᱤᱥ ᱟᱨ ᱟᱹᱫᱤᱵᱟᱹᱥᱤ ᱢᱩᱫᱽᱨᱮ ᱱᱮᱭᱟᱣ ᱦᱩᱭ ᱟᱠᱟᱱᱟ, ᱱᱚᱣᱟ ᱵᱟᱵᱚᱛ ᱛᱮᱦᱚᱸ ᱥᱟᱢᱤᱞᱟ ᱥᱟᱹᱦᱤᱡ ᱵᱚᱱ ᱵᱟᱲᱟᱭ ᱞᱟᱹᱜᱤᱫ᱾ ᱱᱚᱣᱟ ᱵᱟᱵᱩᱰᱤ ᱨᱮᱱ ᱡᱟᱦᱟᱸᱭ ᱥᱟᱱᱛᱟᱲ ᱦᱚᱲ ᱢᱮᱱᱟᱜ ᱟᱠᱟᱫ ᱠᱚᱣᱟ, ᱩᱱᱠᱩ ᱠᱚᱣᱟᱜ ᱞᱟᱹᱭ ᱠᱟᱱ ᱛᱟᱠᱚᱣᱟ ᱡᱮ ᱱᱚᱣᱟ ᱡᱟᱦᱟᱸ ᱟᱞᱮᱭᱟᱜ ᱚᱛ ᱦᱟᱥᱟ ᱢᱮᱱᱟᱜ ᱟᱠᱟᱫᱼᱟ, ᱱᱚᱣᱟ ᱚᱛ ᱦᱟᱥᱟ ᱫᱚ ᱱᱤᱛ Jharkhand Industrial Area Development Authority ᱜᱚᱵᱚᱞᱮᱫ ᱠᱟᱱᱟᱭ ᱟᱨ ᱱᱚᱣᱟ ᱜᱚᱵᱚᱞ ᱨᱮᱭᱟᱜ ᱜᱮ ᱟᱞᱮ ᱞᱮ ᱵᱤᱨᱳᱫᱮᱫ ᱠᱟᱱᱟ᱾ ᱱᱚᱰᱮᱱᱤᱡ ᱣᱟᱨᱰ ᱥᱚᱫᱚᱥᱥᱚ ᱠᱟᱹᱱᱟᱹᱧ ᱟᱨ ᱱᱚᱣᱟ ᱡᱮ ᱠᱤ 11 ᱛᱟᱹᱨᱤᱠᱷ ᱱᱚᱣᱟ ᱠᱚ ᱚᱫᱷᱤᱜᱨᱚᱦᱚᱱ ᱠᱚ ᱥᱩᱨᱩ ᱠᱟᱫᱟ᱾ ᱟᱨ ᱱᱚᱣᱟ ᱟᱢᱟᱜ ᱣᱟᱨᱰ ᱞᱟᱹᱜᱤᱫ ᱱᱤᱛᱚᱜ 28 ᱮᱠᱚᱨ ᱡᱚᱢᱤ ᱨᱮᱱᱟᱜ ᱡᱟᱦᱟᱸ ᱫᱚ ᱞᱩᱴ ᱢᱟᱪᱟᱜ ᱠᱟᱱᱟ, ᱱᱚᱣᱟ ᱞᱩᱴ ᱫᱚ ᱢᱟᱪᱟᱜ ᱠᱟᱱ ᱜᱮᱭᱟ᱾ ᱟᱹᱰᱤ ᱟᱹᱰᱤ ᱤᱧ ᱜᱚᱲᱚ ᱟᱠᱚ ᱠᱟᱱ ᱜᱮᱭᱟ, ᱵᱚᱞᱮ ᱟᱹᱰᱤ ᱟᱹᱰᱤ ᱥᱚᱦᱭᱳᱜᱽ ᱤᱧ ᱮᱢᱟ ᱠᱚ ᱠᱟᱱ ᱜᱮᱭᱟ ᱟᱨ ᱟᱹᱰᱤᱧ ᱜᱚᱲᱚ ᱟᱠᱚ ᱠᱟᱱ ᱜᱮᱭᱟ᱾ ᱟᱨ ᱢᱟᱱᱮ ᱯᱨᱚᱥᱟᱥᱚᱱ ᱫᱩᱣᱟᱨᱟ ᱟᱹᱰᱤ ᱟᱸᱴ ᱠᱚ ᱫᱟᱞ ᱦᱚᱸᱠᱚ ᱫᱟᱞ ᱠᱮᱫ ᱠᱚᱣᱟ ᱱᱚᱰᱮᱱ ᱠᱚ ᱠᱩᱲᱤ ᱜᱤᱫᱽᱨᱟᱹ ᱠᱚ, ᱜᱚᱜᱚ ᱛᱟᱠᱚ᱾ ᱥᱟᱶ ᱥᱟᱶᱛᱮ ᱱᱚᱣᱟ ᱡᱟᱦᱟᱸ ᱵᱟᱹᱭᱥᱤ ᱦᱩᱭᱱᱟ, ᱱᱚᱣᱟ ᱵᱟᱹᱭᱥᱤ ᱚᱠᱛᱚ ᱨᱮ ᱱᱚᱣᱟ ᱠᱚ ᱴᱷᱟᱹᱣᱠᱟᱹ ᱠᱮᱫᱟ ᱡᱮ ᱵᱟᱝ, ᱱᱩᱭ ᱡᱟᱦᱟᱸᱭ ᱠᱳᱢᱯᱟᱱᱤ ᱱᱤᱛ ᱟᱹᱫᱤᱵᱟᱹᱥᱤ ᱠᱚᱣᱟᱜ ᱚᱛ ᱦᱟᱥᱟ ᱠᱚ ᱫᱚᱠᱷᱚᱞᱮᱫ ᱠᱟᱱᱟ, ᱫᱮᱞᱟ ᱚᱱᱟᱨᱮ ᱡᱷᱟᱱᱰᱟ ᱵᱚᱱ ᱵᱤᱫᱟ᱾ ᱟᱨ ᱚᱱᱠᱟ ᱞᱮᱠᱟᱛᱮ ᱟᱯᱮ ᱯᱮ ᱧᱮᱞ ᱫᱟᱲᱮᱭᱟᱜ ᱠᱟᱱᱟ ᱡᱮ ᱵᱟᱝ, ᱜᱟᱫᱮᱞ ᱜᱟᱫᱮᱞ ᱡᱟᱨᱣᱟ ᱟᱠᱟᱱ ᱛᱟᱦᱮᱱ ᱱᱚᱣᱟ ᱫᱤᱥᱚᱢ ᱵᱟᱹᱭᱥᱤ ᱨᱮᱱ ᱦᱚᱲ ᱪᱟᱞᱟᱣ ᱠᱟᱛᱮ ᱚᱱᱟ ᱚᱛ ᱦᱟᱥᱟ ᱨᱮ ᱡᱷᱟᱱᱰᱟ ᱠᱚ ᱵᱤᱫ ᱠᱮᱫᱟ᱾ ᱟᱫᱚ ᱪᱮᱫ ᱮᱱᱛᱮ ᱤᱭᱟᱹ ᱫᱚ ᱮᱱᱛᱮ ᱵᱚᱞᱮ ᱡᱮᱭᱥᱮ ᱠᱤ ᱱᱤᱭᱟᱹ ᱥᱟᱹᱨᱤ ᱜᱮ ᱮᱱᱛᱮ ᱱᱤᱭᱟᱹ ᱢᱟ ᱮᱱᱛᱮ ᱱᱤᱱᱟᱹᱜ ᱞᱟᱹᱴᱩ ᱢᱟᱨᱟᱝ ᱡᱚᱢᱤᱱ ᱢᱟ ᱮᱱᱛᱮ ᱥᱟᱹᱨᱤ ᱜᱮ ᱥᱟᱱᱟᱢ ᱟᱞᱮᱭᱟᱜ ᱠᱟᱱ ᱜᱮᱭᱟ ᱮᱱᱛᱮ᱾ ᱟᱫᱚ ᱪᱟᱜ ᱢᱮᱱᱟ ᱱᱩᱠᱩ ᱮᱱᱛᱮ ᱫᱤᱠᱩ ᱯᱩᱥᱤ ᱱᱩᱠᱩ ᱚᱠᱟ ᱠᱷᱚᱱ ᱱᱩᱠᱩ ᱨᱟᱢ ᱤᱭᱟᱹ ᱚᱠᱟ ᱠᱷᱚᱱ ᱠᱚ ᱦᱮᱡ ᱟᱠᱟᱱᱟ, ᱱᱚᱰᱮ ᱟᱠᱚᱣᱟᱜ ᱠᱚ ᱞᱟᱹᱭᱚᱜᱚᱜ ᱠᱟᱱᱟ ᱢᱮᱱᱛᱮ ᱡᱟᱭᱜᱟ ᱡᱚᱢᱤᱱ ᱵᱚᱞᱮ ᱟᱞᱮᱭᱟᱜ ᱠᱟᱱᱟ, ᱟᱞᱮᱭᱟᱜ ᱠᱟᱱᱟ, ᱟᱠᱚᱣᱟᱜ ᱠᱟᱱᱟ᱾ ᱠᱤᱥᱤ ᱵᱷᱤ ᱮᱝᱜᱮᱞ ᱛᱮ ᱟᱠᱚᱣᱟᱜ ᱧᱮᱞᱚᱜᱚᱜ ᱠᱟᱱᱟ᱾ ᱱᱚᱰᱮ ᱤᱧ ᱡᱚᱱᱚᱢ ᱠᱟᱱᱟ, ᱤᱧ ᱯᱟᱭᱫᱟᱣ ᱠᱟᱱᱟ, ᱠᱟᱹᱴᱤᱡ ᱨᱮ ᱮᱠᱮ ᱮᱠᱮ ᱜᱟᱹᱞᱤ ᱤᱧ ᱜᱷᱩᱢᱟᱹᱣ ᱠᱟᱱᱟ, ᱱᱚᱰᱮ ᱟᱡ ᱮ ᱞᱟᱹᱭᱚᱜᱼᱟ ᱢᱮᱱᱛᱮ ᱵᱚᱞᱮ ᱟᱭᱟᱜ ᱡᱚᱢᱤᱱ ᱠᱟᱱᱟ᱾ ᱟᱨ ᱵᱟᱯ ᱛᱟᱞᱮ ᱱᱚᱰᱮ ᱢᱤᱫ ᱫᱤᱱ ᱜᱟᱱ ᱥᱚᱫᱚᱨ ᱠᱟᱱᱟ ᱱᱚᱰᱮ ᱢᱮᱱᱛᱮ ᱟᱭᱟᱜ ᱡᱚᱢᱤᱱ ᱠᱟᱱᱟ᱾ ᱱᱚᱣᱟ ᱞᱟᱦᱟᱨᱮ ᱯᱩᱞᱤᱥ ᱯᱨᱚᱥᱟᱥᱚᱱ ᱠᱚ ᱦᱩᱭ ᱞᱮᱱᱟ, ᱡᱟᱦᱟᱸ ᱱᱮᱭᱟᱣ ᱦᱩᱭ ᱞᱮᱱᱟ, ᱟᱯᱮ ᱥᱟᱶᱛᱮ ᱡᱷᱟᱲᱟᱯ ᱦᱩᱭ ᱞᱮᱱᱟ, ᱪᱮᱫ ᱚᱱᱟ ᱩᱱ ᱨᱮᱠᱚ ᱢᱮᱛᱟᱜ ᱠᱚ ᱛᱟᱦᱮᱱᱟ? ᱩᱱᱨᱮ ᱪᱮᱫ ᱠᱚ ᱢᱮᱱᱟ ᱮᱱᱛᱮ, ᱩᱱ ᱨᱮᱢᱟ ᱚᱱᱮ ᱚᱱᱠᱟ ᱮᱱᱛᱮ ᱡᱮᱭᱥᱮ ᱠᱤ ᱱᱚᱰᱮ ᱠᱚ ᱦᱮᱡ ᱞᱮᱱᱟ ᱠᱚ ᱮᱱᱛᱮ ᱵᱚᱞᱮ ᱤᱭᱟᱹ ᱛᱤᱱᱟᱹᱜ ᱮᱱᱛᱮ ᱤᱭᱟᱹ ᱠᱟᱛᱮ ᱵᱚᱞᱮ, ᱟᱫᱚ ᱯᱩᱨᱟᱹ ᱜᱮ ᱚᱱᱟ ᱫᱟᱞ ᱛᱟᱯᱟᱢ ᱢᱟ ᱦᱩᱭ ᱠᱟᱱ ᱛᱟᱦᱮᱱ᱾ ᱟᱫᱚ ᱚᱱᱟ ᱚᱠᱛᱚ ᱨᱮ ᱤᱧ ᱫᱚ ᱮᱱᱛᱮ ᱦᱟᱞᱟᱝᱠᱤ ᱵᱟᱹᱧ ᱛᱟᱦᱮᱸ ᱞᱮᱱᱟ, ᱞᱮᱠᱤᱱ ᱵᱚᱞᱮ ᱩᱱ ᱦᱤᱞᱳᱜ ᱨᱮ ᱥᱟᱹᱨᱤ ᱜᱮ ᱮᱠᱫᱚᱢ ᱯᱩᱨᱟᱹ ᱜᱚᱜᱚ ᱛᱟᱠᱚ ᱮᱱᱛᱮ ᱡᱮᱭᱥᱮ ᱵᱚᱭᱦᱟ ᱵᱤᱴᱤ ᱛᱟᱠᱚ ᱯᱩᱨᱟᱹ ᱜᱮᱠᱚ ᱞᱟᱜᱟ ᱦᱚᱪᱚ ᱠᱟᱱᱟ, ᱫᱟᱞ ᱦᱚᱪᱚ ᱠᱟᱱᱟ, ᱞᱟᱜᱟ ᱞᱟᱜᱟ ᱛᱮ ᱮᱱᱛᱮ ᱯᱩᱨᱟᱹ ᱜᱮ ᱟᱫᱚ ᱦᱮᱸ, ᱯᱩᱞᱤᱥ ᱵᱚᱞᱮ ᱚᱱᱟ ᱦᱚᱸ ᱟᱭᱳ ᱦᱚᱲ ᱢᱟ ᱪᱷᱚᱲᱚ, ᱵᱚᱞᱮ ᱟᱭᱳ ᱦᱚᱲ ᱯᱩᱞᱤᱥ ᱢᱟ ᱪᱷᱚᱲᱚ, ᱵᱟᱵᱟ ᱦᱚᱲ ᱮᱱᱛᱮ ᱞᱟᱜᱟ ᱞᱟᱜᱟ ᱛᱮ ᱮᱱᱛᱮ ᱟᱭᱳ ᱦᱚᱲ ᱠᱚ ᱡᱚᱴᱮᱫ ᱟᱠᱟᱫ ᱠᱚᱣᱟ᱾ ᱱᱤᱭᱟᱹ ᱫᱚ ᱠᱚᱱᱥᱟ ᱤᱭᱟᱹ ᱨᱮᱭᱟᱜ ᱤᱭᱟᱹ ᱠᱟᱱᱟ, ᱱᱤᱭᱚᱢ ᱠᱟᱱᱟ? ᱦᱮᱸ? ᱱᱤᱭᱟᱹ ᱫᱚ ᱮᱱᱛᱮ ᱵᱟᱝ ᱴᱷᱤᱠ ᱤᱭᱟᱹ ᱠᱟᱱᱟ ᱮᱱᱛᱮ᱾ ᱟᱫᱚ ᱪᱮᱫ ᱮᱢ ᱢᱮᱱᱟ, ᱥᱚᱨᱠᱟᱨ ᱫᱚ ᱮᱱᱛᱮ ᱚᱱᱮ ᱩᱠᱩᱨᱮ ᱧᱮᱞ ᱴᱷᱤᱠᱮᱫ ᱵᱚᱱᱟ ᱟᱵᱚ ᱦᱚᱲ ᱦᱚᱯᱚᱱ, ᱮᱠᱮᱱ ᱧᱩᱛᱩᱢ ᱛᱮ ᱥᱚᱨᱠᱟᱨ᱾ ᱱᱚᱣᱟ ᱡᱟᱦᱟᱸ Jharkhand Industrial Area Development Authority ᱯᱟᱦᱴᱟ ᱠᱷᱚᱱᱟᱜ ᱟᱹᱫᱤᱵᱟᱹᱥᱤ ᱠᱚᱣᱟᱜ ᱱᱚᱣᱟ ᱡᱟᱦᱟᱸ ᱦᱟᱥᱟ ᱠᱚ ᱫᱚᱠᱷᱚᱞᱮᱫ ᱠᱟᱱᱟ, ᱱᱚᱣᱟ ᱵᱟᱵᱚᱛ ᱛᱮ ᱟᱨᱦᱚᱸ ᱥᱮᱴᱮᱨ ᱠᱟᱱ ᱛᱟᱦᱮᱱ ᱜᱚᱜᱚ ᱡᱚᱱᱟ ᱛᱟᱠᱚᱣᱟᱜ ᱪᱮᱫ ᱞᱟᱹᱭ ᱠᱟᱱᱟ, ᱟᱸᱡᱚᱢ ᱯᱮ᱾ ᱪᱤ ᱚᱱᱮ ᱡᱟᱹᱢᱤᱱ ᱤᱭᱟᱹ ᱨᱮᱞᱮ ᱫᱚᱦᱚ ᱞᱮᱫᱟ, ᱡᱟᱹᱢᱤᱱ, ᱦᱮᱸ, ᱫᱤᱥᱚᱢ ᱦᱚᱲ ᱴᱷᱮᱡ ᱠᱷᱚᱡ ᱞᱮ ᱱᱮᱦᱚᱨᱚᱜ ᱠᱟᱱᱟ, ᱵᱚᱞᱮ ᱜᱚᱲᱚ ᱥᱚᱦᱚᱫ ᱮᱢᱟ ᱞᱮᱯᱮ᱾ ᱱᱚᱣᱟ ᱫᱤᱥᱚᱢ ᱵᱟᱹᱭᱥᱤ ᱞᱮ ᱫᱚᱦᱚ ᱞᱮᱫ, ᱟᱫᱚ ᱟᱨᱦᱚᱸ ᱡᱟᱨᱣᱟᱜ ᱛᱟᱵᱚᱱ ᱯᱮ ᱦᱟᱸᱜ, ᱨᱮᱞᱤ ᱦᱩᱭᱩᱜᱼᱟ 25 ᱛᱟᱹᱨᱤᱠᱷ᱾ ᱟᱯᱮ ᱴᱷᱮᱡ ᱠᱷᱚᱱ ᱱᱮᱦᱚᱨᱚᱜ ᱠᱟᱱᱟᱞᱮ, ᱟᱯᱮ ᱴᱷᱮᱡ ᱠᱷᱚᱱ ᱜᱚᱲᱚ ᱞᱮᱯᱮ, ᱟᱨᱦᱚᱸ ᱱᱚᱝᱠᱟ ᱜᱮ ᱦᱤᱡᱩᱜ ᱯᱮ, ᱟᱹᱰᱤ ᱢᱚᱡᱽ ᱞᱮ ᱟᱴᱠᱟᱨ ᱠᱮᱫᱟ, ᱟᱯᱮ ᱯᱮ ᱜᱚᱲᱚ ᱟᱞᱮ ᱯᱮ᱾ ᱴᱷᱤᱠ ᱜᱮᱭᱟ, ᱛᱮᱦᱮᱧᱟᱜ ᱪᱮᱫ ᱯᱮ ᱜᱟᱞᱢᱟᱨᱟᱣ ᱠᱮᱫᱟ? ᱪᱮᱫ ᱦᱟᱱᱟ ᱯᱮ, ᱟᱭᱢᱟ ᱯᱮ ᱨᱮᱞᱤ ᱵᱟᱲᱟ ᱠᱮᱫᱟ, ᱪᱮᱫ ᱨᱟᱸᱜᱟᱣ ᱛᱟᱦᱮᱸ ᱞᱮᱱᱟ? ᱨᱟᱸᱜᱟᱣ ᱫᱚ ᱚᱱᱮ ᱠᱷᱮᱛ ᱡᱚᱢᱤᱱ ᱠᱚ ᱤᱫᱤᱭᱮᱫ ᱠᱟᱱ ᱛᱟᱞᱮ ᱠᱳᱢᱯᱟᱱᱤ ᱵᱟᱞᱟ᱾ ᱦᱮᱸ, ᱟᱯᱮᱭᱟᱜ ᱛᱤᱱᱟᱹᱜ ᱪᱟᱞᱟᱣ ᱮᱱᱟ? 28 ᱮᱠᱚᱲ 55 ᱰᱤᱥᱢᱤᱞ, ᱟᱭᱢᱟ ᱜᱮ ᱪᱟᱞᱟᱣ ᱠᱟᱱᱟ ᱵᱚᱞᱮ᱾ ᱛᱚ ᱟᱯᱮ ᱫᱩᱠ ᱢᱮᱱᱟᱜ ᱯᱮᱭᱟ ᱥᱮ ᱵᱟᱝ? ᱫᱩᱠ ᱜᱮ, ᱫᱩᱠ ᱢᱮᱱᱟᱜ ᱞᱮ ᱜᱮᱭᱟ᱾ ᱛᱮᱦᱮᱧ ᱟᱯᱮ ᱠᱚᱯᱮ ᱦᱮᱡ ᱟᱠᱟᱱ ᱛᱮ ᱠᱩᱥᱤ ᱧᱚᱜ ᱢᱮᱱᱟᱜ ᱞᱮᱭᱟ, ᱟᱨ ᱠᱷᱟᱡ ᱠᱷᱟᱹᱞᱤ ᱞᱮ ᱨᱟᱜ ᱵᱟᱲᱟᱭᱮᱫ ᱠᱟᱱ᱾ ᱱᱚᱣᱟ ᱡᱟᱦᱟᱸ ᱟᱹᱫᱤᱵᱟᱹᱥᱤ ᱠᱚᱣᱟᱜ ᱚᱛ ᱦᱟᱥᱟ ᱚᱫᱷᱤᱜᱨᱚᱦᱚᱱ ᱨᱮᱭᱟᱜ ᱡᱟᱦᱟᱸ ᱠᱟᱛᱷᱟ ᱱᱤᱛ ᱦᱤᱡᱩᱜ ᱠᱟᱱᱟ, ᱥᱟᱶ ᱥᱟᱶᱛᱮ ᱟᱹᱫᱤᱵᱟᱹᱥᱤ ᱱᱤᱛ ᱡᱟᱦᱟᱸ ᱠᱚ ᱦᱩᱞᱥᱟᱹᱭᱮᱫ ᱠᱟᱱᱟ, ᱱᱚᱣᱟ ᱵᱟᱵᱚᱛ ᱛᱮ ᱯᱟᱨᱚᱢᱮᱱ 11 ᱛᱟᱹᱨᱤᱠᱷ ᱦᱤᱞᱳᱜ ᱫᱮᱣᱜᱷᱚᱨ ᱨᱮᱱ ᱰᱤᱵᱷᱤᱡᱚᱱᱟᱞ ᱚᱯᱷᱤᱥᱟᱨ ᱮ ᱞᱟᱹᱭ ᱞᱮᱫᱼᱟ ᱡᱮ ᱱᱚᱣᱟ ᱦᱟᱥᱟ ᱫᱚ ᱯᱟᱨᱚᱢᱮᱱ 1977 ᱨᱮ ᱥᱚᱨᱠᱟᱨ ᱯᱟᱦᱴᱟ ᱠᱷᱚᱱᱟᱜ ᱱᱚᱣᱟ ᱠᱚ ᱫᱚᱠᱷᱚᱞ ᱟᱠᱟᱫ ᱛᱟᱦᱮᱱᱟ᱾ ᱥᱟᱶ ᱥᱟᱶᱛᱮ ᱟᱹᱢᱟᱹᱞᱤᱭᱟᱹ ᱱᱚᱣᱟ ᱦᱚᱸ ᱞᱟᱹᱭ ᱠᱟᱱ ᱛᱟᱭᱟ ᱡᱮ ᱱᱚᱣᱟ ᱦᱟᱥᱟ ᱵᱟᱵᱚᱛ ᱛᱮ ᱥᱚᱨᱠᱟᱨ ᱯᱟᱦᱴᱟ ᱠᱷᱚᱱᱟᱜ ᱠᱟᱹᱣᱰᱤ ᱫᱚᱞᱮ ᱮᱢ ᱪᱩᱠᱟᱹᱣ ᱟᱠᱟᱫᱟ ᱟᱨ ᱱᱚᱣᱟ ᱦᱟᱥᱟ ᱫᱚ ᱱᱤᱛ Jharkhand Industrial Area Development Authority ᱦᱟᱛᱟᱣ ᱟᱠᱟᱫᱟᱭ᱾ ᱢᱮᱱᱠᱷᱟᱱ ᱱᱚᱣᱟ ᱵᱟᱵᱚᱛ ᱛᱮᱦᱚᱸ ᱟᱛᱳ ᱨᱮᱱ ᱦᱚᱲ ᱠᱚᱣᱟᱜ ᱱᱚᱣᱟ ᱫᱟᱹᱵᱤ ᱢᱮᱱᱟᱜ ᱟᱠᱟᱫ ᱡᱮ ᱠᱳᱢᱯᱟᱱᱤ ᱫᱚ 28.55 ᱮᱠᱚᱲ ᱦᱟᱥᱟ ᱮᱢ ᱦᱩᱭ ᱠᱟᱱᱟ, ᱢᱮᱱᱠᱷᱟᱱ ᱱᱤᱛ ᱱᱩᱭ ᱠᱳᱢᱯᱟᱱᱤ ᱫᱚ 12 ᱮᱠᱚᱲ ᱡᱟᱹᱥᱛᱤ ᱦᱟᱥᱟᱭ ᱜᱚᱵᱚᱞᱮᱫ ᱠᱟᱱᱟ᱾ ᱠᱩᱠᱞᱤ ᱨᱟᱠᱟᱵᱚᱜ ᱠᱟᱱᱟ ᱡᱮ ᱛᱤᱦᱤᱧ ᱥᱟᱱᱛᱷᱟᱞ ᱯᱟᱨᱜᱟᱱᱟ ᱨᱮ Santhal Pargana Tenancy Act ᱢᱮᱱᱟᱜ ᱟᱠᱟᱫ, ᱚᱱᱠᱟ ᱞᱮᱠᱟᱛᱮ ᱪᱮᱫᱟᱜ ᱟᱹᱫᱤᱵᱟᱹᱥᱤ ᱠᱚᱣᱟᱜ ᱦᱟᱥᱟ ᱜᱮ ᱵᱟᱝ ᱨᱩᱠᱷᱤᱭᱟᱹ ᱛᱟᱦᱮᱱ ᱠᱟᱱᱟ? ᱪᱮᱫᱟᱜ ᱵᱟᱨ ᱵᱟᱨ ᱱᱚᱝᱠᱟᱱ ᱠᱳᱢᱯᱟᱱᱤᱭᱟᱜ ᱜᱚᱵᱚᱞ ᱨᱮ ᱟᱹᱫᱤᱵᱟᱹᱥᱤ ᱠᱚᱣᱟᱜ ᱦᱟᱥᱟ ᱪᱟᱞᱟᱜ ᱠᱟᱱᱟ? ᱱᱚᱣᱟ ᱠᱚ ᱵᱟᱵᱚᱛ ᱛᱮᱜᱮ ᱨᱚᱲ ᱨᱟᱠᱟᱵ ᱟᱠᱟᱫᱟᱭ ᱥᱤᱫᱩ ᱠᱟᱹᱱᱦᱩ ᱵᱚᱝᱥᱚᱡᱽ ᱢᱚᱱᱰᱚᱞ ᱢᱩᱨᱢᱩ᱾ ᱢᱟᱲᱟᱝ ᱨᱮ ᱤᱧ ᱥᱮᱫ ᱠᱷᱚᱱ ᱢᱟᱱᱚᱛ ᱡᱚᱦᱟᱨ᱾ ᱟᱨ ᱡᱚᱛᱚ ᱦᱚᱲ ᱵᱚᱱ ᱵᱟᱲᱟᱭ ᱜᱮᱭᱟ ᱟᱵᱚ ᱥᱟᱱᱛᱟᱞ ᱥᱚᱢᱟᱡᱽ ᱨᱮᱭᱟᱜ ᱯᱚᱨᱚᱢᱯᱚᱨᱟ ᱵᱮᱵᱚᱥᱛᱷᱟ, ᱢᱟᱹᱡᱷᱤ ᱵᱟᱹᱭᱥᱤ, ᱯᱟᱨᱜᱟᱱᱟ ᱵᱟᱹᱭᱥᱤ, ᱫᱤᱥᱚᱢ ᱵᱟᱹᱭᱥᱤ, ᱞᱚᱵᱤᱨ ᱵᱟᱹᱭᱥᱤ᱾ ᱟᱨ ᱫᱤᱥᱚᱢ ᱵᱟᱹᱭᱥᱤ ᱫᱚ ᱚᱱᱟ ᱚᱠᱛᱮ ᱵᱚᱱ ᱪᱮᱠᱟᱭᱮᱫᱟ, ᱡᱚ ᱟᱵᱚ ᱛᱟᱞᱟᱨᱮ ᱟᱹᱰᱤ ᱡᱟᱹᱥᱛᱤ ᱜᱮ ᱫᱩᱠ ᱟᱨ ᱛᱟᱠᱞᱤᱯ ᱟᱨ ᱮᱴᱠᱮᱴᱚᱬᱮ ᱦᱩᱭᱩᱜᱼᱟ᱾ ᱚᱱᱟ ᱞᱮᱠᱟᱜᱮ ᱛᱤᱦᱤᱧ ᱫᱚ ᱱᱚᱰᱮ ᱵᱟᱵᱩᱰᱤ ᱟᱹᱛᱩ, ᱱᱚᱰᱮᱱᱟᱜ ᱡᱟᱭᱜᱟ ᱡᱚᱢᱤ ᱠᱚ ᱨᱮᱡ ᱮᱫ ᱠᱚ ᱛᱟᱦᱮᱱᱟ, ᱡᱟᱦᱟᱸ ᱠᱳᱢᱯᱟᱱᱤ ᱱᱚᱰᱮ ᱵᱟᱹᱭᱴᱷᱟᱹᱭ ᱢᱮᱱᱫᱟ, ᱡᱟᱵ ᱱᱩᱠᱩᱣᱟᱜ ᱠᱷᱮᱛᱤ ᱭᱳᱜᱽᱜᱚ ᱡᱟᱢᱤᱱ ᱠᱟᱱᱟ᱾ ᱟᱨ ᱚᱱᱟ ᱧᱩᱛᱩᱢ ᱛᱮᱜᱮ ᱛᱤᱦᱤᱧ ᱫᱤᱥᱚᱢ ᱵᱟᱭᱥᱤ ᱦᱩᱭᱱᱟ᱾ ᱟᱨ ᱫᱤᱥᱚᱢ ᱵᱟᱭᱥᱤ ᱡᱟᱦᱟᱸ ᱟᱵᱚᱣᱟᱜ ᱥᱟᱢᱟᱡᱤᱠ ᱵᱮᱵᱚᱥᱛᱷᱟ ᱟᱫᱷᱟᱨ ᱠᱟᱱ ᱛᱟᱵᱚᱱᱟ, ᱟᱨ ᱡᱚᱛᱚ ᱦᱚᱲ ᱵᱚᱱ ᱵᱟᱲᱟᱭ ᱜᱮᱭᱟ ᱱᱚᱣᱟ ᱡᱚᱞ ᱡᱚᱝᱜᱚᱞ ᱡᱟᱢᱤᱱ ᱞᱟᱹᱜᱤᱫ, ᱫᱷᱟᱹᱨᱛᱤ ᱦᱟᱥᱟ ᱞᱟᱹᱜᱤᱫ ᱟᱵᱚᱨᱮᱱ ᱵᱤᱨ ᱵᱟᱱᱴᱟ ᱥᱤᱫᱩ ᱠᱟᱹᱱᱦᱩ, ᱪᱟᱸᱫᱽ ᱵᱷᱟᱭᱨᱚ, ᱯᱷᱩᱞᱳ ᱡᱷᱟᱱᱚ, ᱵᱤᱨᱥᱟ ᱢᱩᱱᱰᱟ, ᱛᱤᱞᱠᱟ ᱢᱟᱹᱡᱷᱤ ᱥᱮ ᱟᱭᱢᱟ ᱞᱮᱠᱟᱱ ᱦᱩᱞᱜᱟᱹᱨᱤᱭᱟᱹ ᱱᱚᱝᱠᱟ ᱱᱚᱣᱟ ᱡᱟᱭᱜᱟ ᱡᱚᱢᱤ ᱞᱟᱹᱜᱤᱫ ᱠᱚ ᱵᱚᱞᱤᱫᱟᱱ ᱱᱟ, ᱥᱚᱝᱜᱷᱚᱨᱥ ᱠᱮᱫᱟ ᱠᱚ, ᱟᱨ ᱩᱱᱠᱩᱣᱟᱜ ᱵᱚᱞᱤᱫᱟᱱ ᱛᱮᱜᱮ ᱢᱤᱫᱴᱮᱱ ᱱᱚᱣᱟ ᱫᱤᱥᱚᱢ ᱵᱚᱱ ᱧᱟᱢ ᱠᱮᱫᱟ, ᱥᱮ ᱩᱱᱠᱩᱣᱟᱜ ᱡᱟᱭᱜᱟ ᱡᱚᱢᱤ ᱩᱱᱠᱩᱣᱟᱜ ᱥᱚᱝᱜᱷᱚᱨᱥ ᱵᱚᱞᱤᱫᱟᱱ ᱛᱮᱠᱚ ᱧᱟᱢ ᱠᱮᱫᱟ᱾ ᱟᱨ ᱱᱤᱛ ᱦᱚᱸ ᱱᱚᱣᱟ ᱟᱵᱚ ᱡᱟᱭᱜᱟ ᱡᱚᱢᱤ ᱵᱟᱧᱪᱟᱣ ᱞᱟᱹᱜᱤᱫ ᱱᱤᱛ ᱦᱚᱸ ᱞᱟᱹᱲᱦᱟᱹᱭ ᱦᱩᱭᱩᱜ ᱠᱟᱱ ᱛᱟᱵᱚᱱᱟ᱾ ᱡᱟᱦᱟᱸ ᱢᱤᱫᱴᱮᱱ ᱱᱟᱨᱟ ᱢᱮᱱᱟᱜᱼᱟ, ᱟᱹᱰᱤ ᱥᱚᱠᱛᱚ ᱠᱚ ᱱᱟᱨᱟᱭᱟ, ᱟᱵᱚᱣᱟᱜ ᱫᱤᱥᱚᱢ ᱟᱵᱚᱣᱟᱜ ᱨᱟᱡᱽ, ᱫᱷᱟᱨᱟ ᱛᱟᱨᱮ ᱱᱚᱣᱟ ᱢᱮᱱᱟᱜᱼᱟ ᱡᱮ ᱦᱟᱨ ᱢᱚᱧᱪ ᱨᱮᱜᱮ ᱞᱟᱹᱴᱩ ᱞᱟᱹᱴᱩ ᱱᱮᱛᱟ ᱢᱮᱱ ᱜᱮᱭᱟ ᱠᱚ ᱟᱵᱚᱣᱟᱜ ᱫᱤᱥᱚᱢ ᱨᱮ ᱟᱵᱚᱣᱟᱜ ᱨᱟᱡᱽ᱾ ᱡᱟᱦᱟᱸ ᱢᱮᱱ ᱠᱷᱟᱡ ᱱᱤᱛᱚᱜ ᱵᱚᱨᱛᱚᱢᱟᱱ ᱥᱚᱨᱠᱟᱨ ᱢᱮᱱᱟᱜᱼᱟ, ᱦᱟᱨ ᱢᱚᱧᱪ ᱨᱮᱜᱮ ᱥᱤᱫᱩ ᱠᱟᱹᱱᱦᱩᱭ ᱨᱚᱲᱟᱭ, ᱯᱷᱩᱞᱳ ᱡᱷᱟᱱᱚᱭ ᱨᱚᱲᱟ, ᱪᱟᱸᱫᱽ ᱵᱷᱟᱭᱨᱚ ᱨᱚᱲᱟᱭ, ᱵᱤᱨᱥᱟ ᱢᱩᱱᱰᱟ, ᱛᱤᱞᱠᱟ ᱢᱟᱹᱡᱷᱤ᱾ ᱞᱮᱠᱤᱱ ᱟᱵᱚ ᱩᱱᱠᱩᱣᱟᱜ ᱵᱚᱞᱤᱫᱟᱱ ᱛᱮ, ᱩᱱᱠᱩᱣᱟᱜ ᱢᱟᱭᱟᱝ ᱛᱮ ᱵᱮᱱᱟᱣ ᱟᱠᱟᱱ ᱱᱚᱣᱟ ᱫᱷᱟᱹᱨᱛᱤ ᱦᱟᱥᱟ, ᱩᱱᱤ ᱥᱚᱨᱠᱟᱨ ᱜᱮ, ᱩᱱᱤᱭᱟᱜ ᱰᱟᱭᱨᱮᱠᱥᱚᱱ ᱛᱮᱜᱮ ᱱᱚᱰᱮ ᱡᱮᱞᱟ ᱯᱨᱚᱥᱟᱥᱚᱱ ᱦᱚᱛᱮ ᱛᱮ ᱱᱚᱰᱮᱱ ᱠᱚ ᱦᱚᱲ ᱠᱚ ᱨᱮᱡ ᱮᱫ ᱠᱚᱣᱟ᱾ ᱟᱹᱠᱷᱤᱨ ᱚᱱᱟ ᱚᱠᱛᱮ, ᱱᱤᱛ ᱚᱠᱛᱮ ᱫᱚ ᱚᱠᱟᱭᱱᱟᱭ? ᱥᱚᱨᱠᱟᱨᱟᱜ ᱡᱤᱢᱢᱮᱫᱟᱨᱤ ᱛᱟᱦᱮᱸ ᱠᱟᱱᱟ, ᱥᱚᱨᱠᱟᱨᱟᱜ ᱡᱤᱢᱢᱮᱫᱟᱨᱤ ᱢᱮᱱᱟᱜᱼᱟ᱾ ᱟᱵᱚ ᱦᱚᱲ ᱦᱚᱯᱚᱱ ᱥᱟᱞᱟᱜ ᱚᱛᱛᱟᱪᱟᱨ ᱥᱳᱥᱚᱱ ᱦᱩᱭ ᱞᱮᱱᱠᱷᱟᱱ, ᱡᱟᱭᱜᱟ ᱡᱚᱢᱤ ᱨᱮᱡ ᱦᱩᱭ ᱞᱮᱱᱠᱷᱟᱱ ᱱᱩᱠᱩ ᱠᱚ ᱵᱟᱧᱪᱟᱣᱟ᱾ ᱞᱮᱠᱤᱱ ᱫᱩᱠ ᱫᱚ ᱱᱤᱭᱟᱹ ᱜᱮ, ᱦᱮᱸ, ᱟᱵᱚᱣᱟᱜ ᱠᱚ ᱢᱮᱱᱫᱟ, ᱞᱮᱠᱤᱱ ᱟᱵᱚ ᱛᱟᱞᱟᱨᱮ ᱮᱴᱠᱮᱴᱚᱬᱮ ᱚᱛᱛᱟᱪᱟᱨ ᱦᱩᱭᱩᱜ ᱠᱟᱱ, ᱚᱱᱟ ᱚᱠᱛᱮ ᱨᱮ ᱥᱚᱨᱠᱟᱨ ᱫᱚ ᱵᱟᱭ ᱨᱚᱲ ᱮᱫᱟ᱾ ᱞᱟᱥᱴ ᱥᱴᱮᱯ ᱚᱱᱟ ᱪᱮᱫ ᱱᱤᱨᱱᱚᱭ ᱦᱩᱭ ᱞᱮᱱᱟ? ᱫᱤᱥᱚᱢ ᱵᱟᱭᱥᱤ ᱡᱟᱦᱟᱸ ᱦᱩᱭ ᱞᱮᱱ, ᱡᱚᱛᱚ ᱦᱚᱲᱟᱜ ᱱᱤᱨᱱᱚᱭ, ᱡᱚᱛᱚ ᱦᱚᱲᱟᱜ ᱨᱟᱭ ᱦᱟᱛᱟᱣ ᱦᱩᱭᱱᱟ᱾ ᱟᱵᱚ ᱥᱤᱫᱩ ᱠᱟᱹᱱᱦᱩ ᱱᱚᱣᱟ ᱫᱷᱟᱹᱨᱛᱤ ᱞᱟᱹᱜᱤᱫ ᱠᱚ ᱵᱚᱞᱤᱫᱟᱱ ᱠᱟᱱᱟ, ᱱᱚᱣᱟ ᱢᱟᱭᱟᱝ ᱜᱟᱰᱟ ᱠᱚ ᱟᱹᱛᱩ ᱟᱠᱟᱫ, ᱵᱟᱧᱪᱟᱣ ᱟᱵᱚ᱾ ᱚᱱᱟ ᱤᱭᱟᱹᱛᱮ 25 ᱛᱟᱹᱨᱤᱠᱷ ᱵᱤᱨᱟᱴ ᱢᱟᱦᱟᱥᱚᱢᱢᱮᱞᱚᱱ ᱡᱟᱨᱣᱟ ᱠᱟᱛᱮ ᱰᱤᱥᱤ ᱴᱷᱮᱱ ᱪᱟᱞᱟᱜ ᱦᱩᱭᱩᱜᱼᱟ ᱟᱨ ᱰᱤᱥᱤ ᱧᱩᱛᱩᱢ ᱛᱮ ᱢᱮᱢᱳᱨᱮᱱᱰᱟᱢ ᱚᱞ ᱦᱩᱭᱩᱜᱼᱟ ᱟᱨ ᱚᱸᱰᱮ ᱫᱷᱟᱨᱱᱟ ᱦᱩᱭ ᱫᱟᱲᱮᱭᱟᱜᱼᱟ᱾ ᱟᱨ ᱫᱷᱟᱨᱱᱟ ᱦᱩᱭ, ᱚᱱᱠᱟᱱᱟᱜ ᱜᱟᱞᱢᱟᱨᱟᱣ ᱦᱩᱭᱱᱟ᱾ ᱱᱚᱣᱟ ᱡᱟᱦᱟᱸ ᱟᱹᱫᱤᱵᱟᱹᱥᱤ ᱠᱚᱣᱟᱜ ᱚᱛ ᱦᱟᱥᱟ ᱵᱟᱧᱪᱟᱣ ᱞᱟᱹᱜᱤᱫ ᱛᱮ ᱵᱟᱹᱭᱥᱤ ᱦᱩᱭ ᱟᱠᱟᱱ ᱛᱟᱦᱮᱱᱟ, ᱱᱚᱣᱟ ᱵᱟᱹᱭᱥᱤ ᱨᱮ ᱥᱮᱴᱮᱨ ᱠᱟᱱ ᱛᱟᱦᱮᱱᱟᱭ ᱥᱟᱶᱛᱟ ᱥᱩᱥᱟᱹᱨᱤᱭᱟᱹ ᱥᱩᱨᱮᱥ ᱢᱩᱨᱢᱩ᱾ ᱩᱱᱤᱭᱟᱜ ᱞᱟᱹᱭ ᱠᱟᱱ ᱛᱟᱭᱟ ᱡᱮ ᱱᱚᱝᱠᱟ ᱜᱮ ᱫᱤᱱᱟᱹᱢ ᱡᱩᱫᱤ ᱟᱹᱫᱤᱵᱟᱹᱥᱤ ᱠᱚᱣᱟᱜ ᱚᱛ ᱦᱟᱥᱟ ᱨᱮᱡ ᱤᱫᱤᱭᱟ, ᱮᱸᱰᱮᱠᱷᱟᱱ ᱟᱹᱫᱤᱵᱟᱹᱥᱤ ᱢᱟᱠᱚ ᱢᱩᱪᱟᱹᱫ ᱪᱟᱵᱟᱜᱼᱟ᱾ ᱟᱵᱚᱣᱟᱜ ᱱᱚᱰᱮ ᱡᱟᱦᱟᱸ 28 ᱮᱠᱚᱨ ᱡᱟᱢᱤᱱ ᱡᱟᱦᱟᱸ ᱨᱮᱡᱚᱜ ᱠᱟᱱᱟ, ᱭᱟ ᱚᱛᱤᱠᱨᱚᱢᱚᱱ ᱦᱩᱭᱩᱜ ᱠᱟᱱᱟ, ᱱᱚᱰᱮ ᱱᱚᱣᱟ ᱡᱟᱭᱜᱟ ᱵᱟᱧᱪᱟᱣ ᱞᱟᱹᱜᱤᱫ ᱛᱮ ᱡᱟᱦᱟᱸ ᱫᱤᱥᱚᱢ ᱵᱟᱹᱭᱥᱤ ᱦᱩᱭ ᱞᱮᱱᱟ, ᱱᱚᱣᱟ ᱨᱮ ᱤᱧ ᱟᱞᱮ ᱞᱮ ᱥᱮᱴᱮᱨ ᱞᱮᱱᱟ᱾ ᱟᱨ ᱱᱚᱣᱟ ᱜᱤᱧ ᱢᱮᱱᱟ ᱠᱤ ᱵᱚᱞᱮ ᱟᱹᱫᱤᱵᱟᱹᱥᱤ ᱵᱟᱧᱪᱟᱣ ᱞᱟᱹᱜᱤᱫ ᱫᱚ ᱥᱚᱝᱵᱤᱫᱷᱟᱱᱤᱠ ᱛᱚᱨ ᱛᱚᱨᱤᱠᱟ ᱟᱯᱱᱟᱨ ᱦᱩᱭᱩᱜᱼᱟ᱾ ᱟᱨ ᱱᱚᱰᱮ ᱧᱮᱞᱚᱜ ᱠᱟᱱᱟ SPT act ᱛᱟᱦᱮᱱ ᱛᱩᱞᱩᱡ ᱨᱳᱡᱽ ᱦᱤᱞᱳᱜ ᱜᱮ ᱟᱹᱫᱤᱵᱟᱹᱥᱤ ᱡᱟᱭᱜᱟ ᱨᱮᱡᱚᱜ ᱠᱟᱱᱟ᱾ ᱛᱚ ᱫᱩᱨᱵᱷᱟᱜᱽᱭᱚ, ᱞᱟᱡᱟᱣ ᱨᱮᱱᱟᱜ ᱡᱚᱛᱚ ᱠᱷᱚᱱ ᱠᱟᱛᱷᱟ ᱠᱟᱱᱟ ᱠᱤ ᱥᱚᱝᱵᱤᱫᱷᱟᱱ ᱢᱮᱱᱟᱜᱼᱟ, ᱢᱳᱣᱞᱤᱠ ᱚᱫᱷᱤᱠᱟᱨ ᱢᱮᱱᱟᱜᱼᱟ, ᱡᱚᱛᱚᱣᱟᱜ ᱢᱮᱱᱟᱜᱼᱟ᱾ ᱥᱟᱢᱛᱟ ᱡᱚᱱᱢᱚ ᱨᱮ ᱱᱚᱣᱟ ᱚᱞ ᱢᱮᱱᱟᱜᱼᱟ ᱠᱤ ᱵᱚᱞᱮ ᱠᱤ ᱯᱟᱸᱪᱣᱤ ᱟᱨ ᱚᱱᱩᱥᱩᱪᱤ ᱪᱷᱮᱛᱨᱚ ᱨᱮᱫᱚ ᱥᱚᱨᱠᱟᱨᱟᱜ ᱭᱟ ᱠᱮᱱᱫᱨᱚ ᱥᱚᱨᱠᱟᱨᱟᱜ ᱡᱟᱢᱤᱱ ᱫᱚ ᱵᱟᱹᱱᱩᱜᱼᱟ, ᱢᱮᱱᱠᱷᱟᱱ ᱚᱸᱰᱮ ᱛᱟᱭᱚᱢ ᱨᱮ ᱨᱮᱡᱚᱜ ᱠᱟᱱᱟ᱾ ᱛᱚ ᱱᱚᱣᱟ ᱜᱤᱧ ᱢᱮᱱᱟ ᱠᱤ ᱵᱚᱞᱮ ᱟᱞᱮᱭᱟᱜ ᱱᱮᱦᱚᱨ ᱭᱟ ᱟᱞᱮᱭᱟᱜ ᱯᱨᱚᱥᱛᱟᱵ ᱫᱚ ᱱᱚᱣᱟ ᱠᱟᱱᱟ ᱠᱤ ᱵᱚᱞᱮ ᱟᱵᱚ SDO ᱭᱟ DC ᱠᱷᱚᱱ ᱮᱦᱚᱵ ᱠᱟᱛᱮ ᱨᱟᱡᱽᱯᱟᱞ ᱦᱟᱹᱵᱤᱡ ᱢᱮᱢᱳᱨᱮᱱᱰᱟᱢ ᱵᱚᱱ ᱮᱢᱟᱭ ᱢᱟ᱾ ᱡᱩᱫᱤ ᱵᱟᱭ ᱢᱟᱱᱟᱣᱮᱫ ᱠᱟᱱᱟ ᱭᱟ ᱵᱟᱭ ᱮᱠᱥᱮᱱ ᱵᱟᱭ ᱦᱟᱛᱟᱣ ᱫᱟ, ᱵᱟᱵᱚᱱ ᱜᱷᱮᱨᱟᱣ ᱠᱚᱢᱟ᱾ MP, MLA memorandum ᱵᱚᱱ ᱮᱢᱟ ᱠᱚᱢᱟ, ᱱᱩᱠᱩ ᱡᱩᱫᱤ ᱵᱟᱠᱚ ᱢᱟᱱᱟᱣᱮᱫ ᱠᱟᱱᱟ, ᱛᱚ ᱯᱷᱤᱨ ᱵᱚᱱ ᱱᱩᱠᱩ ᱡᱚᱱ ᱫᱟᱵᱟᱣ ᱠᱟᱛᱮ ᱵᱚᱱ ᱜᱷᱮᱨᱟᱣ ᱠᱚᱢᱟ, ᱛᱟᱠᱤ ᱟᱵᱚᱣᱟᱜ ᱠᱟᱛᱷᱟ ᱮᱥᱮᱢᱵᱞᱤ ᱯᱟᱨᱞᱤᱭᱟᱢᱮᱱᱴ ᱨᱮ ᱨᱚᱲᱚᱜ ᱢᱟ ᱭᱟ ᱵᱤᱪᱟᱹᱨᱚᱜ ᱢᱟ, ᱛᱟᱠᱤ ᱱᱚᱣᱟ ᱚᱛᱤᱠᱨᱚᱢᱚᱱ ᱨᱩᱠᱟᱜ ᱢᱟ᱾ ᱱᱚᱰᱮ ᱟᱹᱰᱤ ᱥᱟᱸᱜᱮ ᱠᱚ ᱡᱟᱨᱣᱟᱭᱮᱱᱟ ᱟᱨ ᱱᱚᱣᱟ ᱨᱮᱱᱟᱜ ᱡᱟᱦᱟᱸ ᱞᱟᱥᱴ ᱥᱴᱮᱯ ᱫᱚ ᱡᱚᱛᱚ ᱠᱷᱚᱱ ᱞᱟᱥᱴ ᱥᱴᱮᱯ ᱫᱚ ᱱᱚᱣᱟ ᱜᱮ ᱧᱮᱞᱚᱜ ᱠᱟᱱᱟ, ᱵᱚᱞᱮ ᱟᱵᱚ ᱚᱠᱟ ᱞᱮᱠᱟ ᱥᱚᱨᱠᱟᱨ ᱡᱚᱱ ᱫᱟᱵᱟᱣ ᱵᱚᱱ ᱵᱮᱱᱟᱣᱟ, ᱚᱠᱟ ᱞᱮᱠᱟ ᱵᱚᱱ ᱮᱠᱡᱩᱴᱚᱜᱼᱟ ᱟᱨ ᱚᱠᱟ ᱞᱮᱠᱟ ᱡᱟᱭᱜᱟ ᱵᱚᱱ ᱵᱟᱧᱪᱟᱣᱟ, ᱱᱚᱣᱟ ᱜᱮ ᱨᱚᱱᱱᱤᱛᱤ ᱱᱤᱛᱚᱜ ᱠᱚ ᱵᱮᱱᱟᱣᱮᱫ ᱠᱟᱱᱟ᱾ ᱟᱪᱪᱷᱟ, ᱟᱢ ᱦᱚᱸ ᱢᱤᱫᱴᱮᱱ ᱟᱱᱫᱳᱞᱚᱱ ᱮᱢ ᱪᱟᱞᱟᱣ ᱮᱫᱟ, ᱡᱮ ᱡᱟᱛᱨᱟ ᱯᱟᱛᱟ ᱥᱮ ᱦᱟᱺᱰᱤ ᱵᱟᱵᱚᱱ ᱧᱩᱭᱟ, ᱡᱟᱦᱟᱸ ᱟᱯᱱᱟᱨ ᱦᱚᱠ ᱚᱫᱷᱤᱠᱟᱨ ᱨᱮᱵᱚᱱ ᱞᱟᱹᱲᱦᱟᱹᱭᱟ᱾ ᱡᱮᱴᱟ ᱱᱚᱣᱟ ᱞᱟᱦᱟ ᱠᱷᱚᱱ ᱡᱩᱫᱤ ᱱᱚᱣᱟ ᱟᱵᱚ ᱟᱯᱱᱟᱨ ᱦᱚᱠ ᱚᱫᱷᱤᱠᱟᱨ ᱵᱚᱱ ᱧᱮᱞ ᱞᱮᱠᱷᱟᱱ ᱪᱮᱫ ᱱᱚᱣᱟ ᱚᱵᱚᱥᱛᱷᱟ ᱵᱟᱝ ᱯᱟᱲᱟᱣ ᱟᱨᱮ, ᱟᱡ ᱛᱟᱠ ᱱᱚᱣᱟ ᱞᱟᱹᱜᱤᱫ ᱵᱟᱠᱚ ᱟᱱᱫᱳᱞᱚᱱ ᱞᱮᱫᱟ ᱠᱤ ᱚᱠᱟ ᱞᱮᱠᱟ ᱟᱵᱚᱣᱟᱜ ᱥᱚᱢᱟᱡᱽ ᱨᱮ ᱡᱟᱦᱟᱸ ᱠᱩᱨᱤᱛᱤ ᱠᱟᱱᱟ, ᱱᱚᱣᱟ ᱠᱚᱵᱚᱱ ᱵᱚᱱᱫᱚᱭᱟ ᱢᱮᱱᱛᱮ᱾ ᱟᱨ ᱡᱩᱫᱤ ᱞᱟᱦᱟ ᱨᱮᱠᱚ ᱵᱚᱱᱫ ᱠᱮᱭᱟ, ᱛᱚ ᱛᱮᱦᱮᱧ ᱫᱚ ᱱᱚᱣᱟ ᱚᱵᱚᱥᱛᱷᱟ ᱵᱟᱝ ᱦᱮᱡ ᱠᱟᱱᱟ᱾ ᱛᱮᱦᱮᱧ ᱫᱚ ᱟᱵᱚᱣᱟᱜ ᱥᱚᱢᱟᱡᱽ ᱦᱟᱭᱡᱮᱠ ᱮᱱᱟ᱾ ᱢᱮᱞᱟ ᱴᱷᱮᱞᱟ, ᱡᱟᱛᱨᱟ, ᱰᱨᱟᱢᱟ, ᱚᱨᱠᱮᱥᱴᱨᱟ ᱟᱨ ᱦᱟᱺᱰᱤ ᱯᱟᱹᱨᱣᱟᱹ ᱨᱮ 99% ᱦᱚᱲ ᱢᱮᱱᱟᱜ ᱠᱚᱣᱟ, ᱟᱨ ᱛᱮᱦᱮᱧ ᱥᱚᱢᱟᱡᱽ ᱵᱟᱧᱪᱟᱣ ᱞᱟᱹᱜᱤᱫ ᱛᱮ 1% ᱦᱚᱲ ᱢᱮᱱᱟᱜ ᱠᱚᱣᱟ᱾ ᱛᱚ ᱱᱚᱣᱟ ᱠᱟᱨᱚᱱ ᱫᱚ ᱱᱚᱣᱟ ᱧᱮᱞᱚᱜ ᱠᱟᱱᱟ, ᱟᱨ ᱛᱮᱦᱮᱧ ᱱᱚᱣᱟ ᱠᱚᱠᱚ ᱦᱟᱭᱡᱮᱠ ᱠᱟᱱ ᱠᱟᱨᱚᱱ ᱛᱮ ᱛᱮᱦᱮᱧ ᱟᱹᱫᱤᱵᱟᱹᱥᱤ ᱠᱚ ᱨᱮᱡ ᱮᱫ ᱵᱚᱱᱟ ᱠᱚ, ᱞᱟᱜᱟᱭᱮᱫ ᱵᱚᱱᱟ᱾ ᱛᱚ ᱱᱚᱣᱟ ᱜᱤᱧ ᱢᱮᱱᱟ, ᱵᱚᱞᱮ ᱱᱚᱣᱟ 21ᱣᱤ ᱥᱚᱛᱟᱵᱫᱤ ᱨᱮᱱᱟᱜ ᱡᱩᱜᱽ ᱨᱮ ᱡᱩᱢᱤᱫᱚᱜ ᱜᱮ ᱡᱚᱛᱚ ᱠᱷᱚᱱ ᱢᱟᱨᱟᱝ ᱫᱟᱲᱮ ᱠᱟᱱᱟ, ᱟᱨ ᱥᱚᱝᱵᱤᱫᱷᱟᱱ ᱠᱟᱹᱱᱩᱱ ᱵᱟᱲᱟᱭ ᱫᱚᱨᱠᱟᱨ ᱠᱟᱱᱟ᱾ ᱥᱟᱶᱛᱮ ᱡᱟᱦᱟᱸ ᱟᱵᱚᱣᱟᱜ ᱤᱭᱟᱹ ᱠᱟᱱᱟ, ᱡᱟᱦᱟᱸ ᱟᱞᱮᱭᱟᱜ ᱤᱭᱟᱹ ᱠᱟᱱᱟ, ᱵᱚᱞᱮ ᱱᱚᱣᱟ ᱠᱚᱵᱚᱱ ᱥᱟᱦᱟᱭ ᱢᱟ ᱟᱨ ᱟᱹᱫᱤᱵᱟᱹᱥᱤ ᱵᱚᱱ ᱵᱟᱧᱪᱟᱣ ᱠᱚᱢᱟ᱾ ᱟᱹᱫᱤᱵᱟᱹᱥᱤ ᱵᱟᱧᱪᱟᱣ ᱞᱟᱹᱜᱤᱫ ᱫᱚ ᱟᱹᱫᱤᱵᱟᱹᱥᱤ ᱡᱟᱭᱜᱟ, ᱡᱩᱢᱤ, ᱦᱟᱥᱟ, ᱵᱷᱟᱥᱟ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ, ᱡᱟᱹᱛᱤ, ᱫᱷᱚᱨᱚᱢ ᱥᱟᱶᱛᱮ ᱡᱟᱦᱮᱨ ᱛᱷᱟᱱ, ᱢᱟᱹᱡᱷᱤ ᱛᱷᱟᱱ ᱵᱟᱧᱪᱟᱣ ᱞᱟᱹᱠᱛᱤ ᱠᱟᱱᱟ, ᱛᱚᱵᱮ ᱜᱮ ᱟᱹᱫᱤᱵᱟᱹᱥᱤ ᱠᱚ ᱵᱟᱧᱪᱟᱜᱼᱟ᱾ ᱱᱚᱣᱟ ᱥᱟᱶ ᱥᱟᱶᱛᱮ ᱱᱚᱣᱟ ᱫᱤᱥᱚᱢ ᱵᱟᱹᱭᱥᱤ ᱨᱮ ᱥᱮᱴᱮᱨ ᱠᱟᱱ ᱛᱟᱦᱮᱱᱟᱭ ᱵᱳᱨᱤᱭᱳ ᱨᱤᱱᱤᱡ ᱢᱟᱨᱮ MLA ᱞᱚᱵᱤᱱ ᱦᱮᱢᱵᱨᱚᱢ᱾ ᱫᱤᱥᱚᱢ ᱵᱟᱹᱭᱥᱤ ᱨᱮ ᱩᱲᱤ ᱩᱲ ᱛᱮ ᱦᱚᱲ ᱱᱚᱰᱮᱱᱟᱜ ᱮᱠᱴ ᱵᱟᱠᱷᱨᱟ ᱛᱮ ᱞᱟᱹᱭᱟᱫ ᱠᱚᱣᱟ ᱡᱮ ᱱᱚᱰᱮᱱᱟᱜ ᱟᱵᱚᱣᱟᱜ ᱡᱟᱭᱜᱟ ᱫᱚ ᱥᱮᱞᱮᱵᱚᱞ ᱵᱟᱹᱱᱩᱜᱼᱟ, ᱴᱨᱟᱱᱥᱯᱷᱟᱨᱮᱵᱚᱞ ᱦᱚᱸ ᱵᱟᱹᱱᱩᱜᱼᱟ᱾ ᱟᱨ ᱱᱚᱣᱟ SPT act ᱛᱟᱦᱮᱱ ᱛᱩᱞᱩᱡ ᱛᱤᱱ ᱠᱳᱢᱯᱟᱱᱤ ᱡᱚᱵᱚᱨᱡᱚᱥᱛᱤ ᱟᱵᱚᱨᱮᱱ ᱦᱚᱲ ᱠᱚ ᱫᱟᱞ ᱠᱮᱫ ᱠᱚᱣᱟ, ᱜᱚᱜᱚ ᱦᱚᱲ ᱠᱚ ᱫᱟᱞ ᱠᱮᱫ ᱠᱚᱣᱟ, ᱟᱨ ᱡᱮᱱᱴᱥ ᱯᱩᱞᱤᱥ ᱠᱚ ᱫᱟᱞ ᱠᱮᱫ ᱠᱚᱣᱟ, ᱚᱱᱟ ᱫᱚ ᱟᱹᱰᱤ ᱫᱟᱨᱫᱽᱱᱟᱠ ᱠᱟᱛᱷᱟ ᱠᱟᱱᱟ, ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ᱾ ᱟᱨ ᱛᱮᱦᱮᱧ ᱟᱵᱚᱨᱮᱱ ᱢᱩᱠᱷᱭᱚᱢᱚᱱᱛᱨᱤ ᱪᱮᱠᱟ ᱵᱟᱭ ᱵᱟᱲᱟᱭ ᱠᱟᱱᱟ, ᱱᱚᱣᱟ ᱨᱮ ᱮᱠᱥᱮᱱ ᱵᱟᱭ ᱦᱟᱛᱟᱣ ᱞᱮᱫᱟ? ᱟᱨ ᱛᱮᱦᱮᱧ ᱞᱟᱜᱟᱛᱟᱨ ᱦᱚᱲ ᱠᱚ ᱫᱟᱞᱮᱫ ᱠᱚᱣᱟ ᱟᱨ ᱡᱚᱵᱚᱨᱡᱚᱥᱛᱤ ᱱᱚᱰᱮ ᱠᱟᱹᱢᱤᱭᱮᱫᱟ ᱠᱚ ᱯᱩᱞᱤᱥ ᱯᱨᱚᱥᱟᱥᱚᱱ ᱟᱹᱜᱩ ᱠᱟᱛᱮ᱾ ᱟᱫᱚ ᱱᱚᱣᱟ ᱫᱚ ᱟᱹᱰᱤ ᱫᱩᱠᱷᱚᱫ ᱵᱟᱛ ᱨᱮᱭᱟᱜ ᱠᱟᱱᱟ ᱠᱟᱛᱷᱟ᱾ ᱛᱮᱦᱮᱧ ᱟᱵᱚᱨᱮᱱ ᱢᱩᱠᱷᱭᱚᱢᱚᱱᱛᱨᱤ, ᱟᱹᱫᱤᱵᱟᱹᱥᱤ ᱢᱩᱠᱷᱭᱚᱢᱚᱱᱛᱨᱤ, ᱟᱵᱚᱣᱟᱜ ᱥᱚᱨᱠᱟᱨ ᱨᱮ ᱡᱩᱫᱤ ᱛᱮᱦᱮᱧ ᱱᱩᱠᱩ ᱮᱠᱥᱮᱱ ᱵᱟᱭ ᱦᱟᱛᱟᱣᱟ, ᱛᱚᱵᱮ ᱚᱠᱚᱭ ᱴᱷᱮᱱ ᱟᱥᱨᱟᱜᱼᱟ? ᱟᱫᱚ ᱚᱱᱟ ᱤᱭᱟᱹᱛᱮ ᱟᱨᱦᱚᱸ ᱱᱤᱨᱱᱚᱭ ᱦᱩᱭ ᱠᱟᱱᱟ ᱡᱮ ᱟᱵᱚ ᱡᱚᱱᱛᱟᱱᱛᱨᱤᱠ ᱛᱚᱨᱤᱠᱟ ᱛᱮ ᱟᱵᱚ ᱱᱚᱰᱮ ᱠᱚ ᱞᱟᱹᱲᱦᱟᱹᱭ ᱵᱚᱱ ᱜᱚᱴᱟᱣ ᱠᱟᱫᱟ᱾ ᱟᱨ 25 ᱢᱟᱨᱪ ᱦᱤᱞᱳᱜ ᱫᱚ ᱯᱩᱨᱟᱹ ᱮᱞᱟᱠᱟ ᱨᱮᱱ ᱦᱚᱲ ᱠᱚ ᱦᱤᱡᱩᱜᱼᱟ᱾ ᱟᱨ ᱛᱤᱱᱟᱹᱜ ᱠᱚᱞᱮᱡᱽ ᱨᱮᱱ ᱠᱩᱲᱤ ᱠᱚᱲᱟ ᱠᱚ ᱢᱮᱱᱟᱜ ᱠᱚᱣᱟ, ᱩᱱᱠᱩ ᱴᱷᱮᱱ ᱤᱧ ᱟᱥᱨᱚᱜᱼᱟ, ᱠᱚᱢ ᱥᱮ ᱠᱚᱢ ᱩᱱ ᱦᱤᱞᱳᱜ ᱥᱚᱢᱚᱭ ᱠᱚ ᱮᱢ ᱢᱟ᱾ ᱟᱨ ᱱᱚᱰᱮ ᱢᱟᱨᱟᱝ ᱯᱨᱚᱫᱚᱨᱥᱚᱱ ᱠᱟᱛᱮ ᱰᱤᱥᱤ ᱴᱷᱮᱱ ᱢᱤᱫ ᱢᱮᱢᱳᱨᱮᱱᱰᱟᱢ ᱵᱚᱱ ᱮᱢᱟᱭᱟ᱾ ᱟᱨ ᱚᱱᱟ ᱢᱮᱢᱳᱨᱮᱱᱰᱟᱢ ᱫᱚ ᱜᱚᱵᱷᱚᱨᱱᱚᱨ ᱧᱩᱛᱩᱢ ᱛᱮᱵᱚᱱ ᱵᱟᱰᱟᱭᱟ, ᱡᱮᱢᱚᱱ ᱩᱱᱤ ᱦᱚᱸ ᱚᱱᱟ ᱠᱷᱚᱵᱚᱨ ᱵᱟᱰᱟᱭ ᱫᱟᱲᱮᱭᱟᱜᱼᱟ ᱟᱨ ᱢᱩᱠᱷᱭᱚᱢᱚᱱᱛᱨᱤ ᱦᱚᱸ ᱵᱚᱱ ᱮᱢᱟᱣᱟᱭᱟ᱾ ᱟᱨ ᱡᱟᱵ ᱢᱟᱱᱱᱤᱭᱚ ᱵᱤᱯᱚᱠᱥ ᱨᱮᱱ ᱱᱮᱛᱟ ᱵᱟᱵᱩᱞᱟᱞ ᱢᱟᱨᱟᱱᱰᱤ ᱱᱚᱣᱟ ᱠᱟᱛᱷᱟ ᱵᱤᱫᱷᱟᱱ ᱥᱚᱵᱷᱟ ᱨᱮ ᱨᱟᱠᱟᱵ ᱠᱮᱫᱟᱭ, ᱡᱳᱨᱫᱟᱨ ᱛᱚᱨᱤᱠᱟ ᱛᱮ ᱨᱟᱠᱟᱵ ᱠᱟᱫᱟ, ᱢᱮᱱᱠᱷᱟᱱ ᱱᱤᱛ ᱦᱟᱹᱵᱤᱡ ᱚᱱᱟ ᱨᱮᱭᱟᱜ ᱠᱳᱭ ᱮᱠᱥᱮᱱ ᱵᱟᱝ ᱧᱮᱞᱚᱜ ᱠᱟᱱᱟ᱾ ᱟᱨ ᱱᱚᱰᱮ ᱠᱟᱹᱢᱤ ᱢᱮᱱᱟᱜ ᱨᱮ, ᱠᱟᱹᱢᱤ ᱨᱮᱜᱮ ᱢᱮᱱᱟᱜ ᱠᱚᱣᱟ᱾ ᱟᱫᱚ ᱱᱚᱣᱟ ᱫᱚ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ᱾ ᱟᱫᱚ ᱢᱟ ᱛᱤᱱᱟᱹᱜ ᱱᱚᱣᱟ ᱟᱯᱮᱱᱟᱜ ᱪᱮᱱᱮᱞ ᱢᱟᱫᱽᱫᱷᱚᱢ ᱛᱮ ᱛᱤᱱᱟᱹᱜ ᱱᱚᱣᱟ ᱠᱟᱛᱷᱟ ᱠᱚ ᱥᱮᱴᱮᱨ ᱠᱚᱣᱟ ᱢᱟᱱᱚᱛᱟᱱ ᱫᱤᱥᱚᱢ ᱯᱮᱲᱟ ᱠᱚ, ᱡᱮᱢᱚᱱ ᱫᱟᱭᱟ ᱠᱟᱛᱮ ᱮᱱ ᱦᱤᱞᱳᱜ ᱫᱚ ᱦᱤᱡᱩᱜ ᱛᱟᱵᱚᱱ ᱯᱮ, ᱡᱟᱦᱟᱸ ᱞᱮᱠᱟ ᱠᱟᱛᱮ ᱯᱮ ᱦᱤᱡᱩᱜ, ᱢᱮᱱᱠᱷᱟᱱ ᱦᱤᱡᱩᱜ ᱛᱟᱵᱚᱱ ᱯᱮ᱾ ᱟᱨ ᱩᱱ ᱦᱤᱞᱳᱜ ᱱᱚᱰᱮ ᱢᱚᱦᱟᱢᱚᱦᱤᱢ ᱨᱟᱡᱽᱡᱚᱯᱟᱞ ᱵᱚᱱ ᱮᱢᱟᱣᱟᱭᱟ ᱡᱮ ᱱᱚᱰᱮ ᱟᱞᱮ ᱡᱚᱢᱤ ᱡᱟᱭᱜᱟ ᱪᱤᱠᱟᱹᱛᱮ ᱵᱟᱧᱪᱟᱜᱼᱟ᱾ ᱛᱮᱦᱮᱧ ᱟᱨᱟᱜ ᱡᱷᱟᱹᱱᱰᱤ ᱯᱮ ᱞᱟᱜᱟᱣ ᱠᱮᱜᱼᱟ, ᱱᱚᱣᱟ ᱟᱨᱟᱜ ᱡᱷᱟᱹᱱᱰᱤ ᱫᱚ ᱪᱮᱫ ᱥᱚᱝᱠᱮᱛ ᱛᱟᱦᱮᱱᱟ ᱛᱮᱦᱮᱧᱟᱜ? ᱟᱨᱟᱜ ᱡᱷᱟᱹᱱᱰᱤ ᱞᱟᱜᱟᱣ ᱫᱚ ᱠᱚ ᱪᱟᱞᱟᱣ ᱞᱮᱱᱟ, ᱦᱮᱸ᱾ ᱟᱨ ᱟᱨᱟᱜ ᱡᱷᱟᱹᱱᱰᱤ ᱫᱚ ᱪᱮᱫ ᱠᱟᱱᱟ ᱡᱮ ᱟᱞᱮᱭᱟᱜ ᱡᱟᱭᱜᱟ ᱨᱮ ᱟᱞᱮ ᱞᱮ ᱪᱚᱲᱠᱟ ᱠᱮᱫᱟ, ᱪᱚᱲᱠᱟ ᱠᱮᱫᱟᱞᱮ᱾ ᱟᱨ ᱡᱩᱫᱤ ᱯᱨᱚᱥᱟᱥᱚᱱ ᱪᱟᱦᱛᱟ ᱦᱮ ᱛᱚ ᱵᱟᱛ ᱠᱟᱨᱮ ᱱᱟ ᱵᱷᱟᱭ, ᱵᱟᱛ ᱠᱟᱨᱮ, ᱛᱨᱤᱯᱟᱠᱥᱤᱭ ᱵᱟᱨᱛᱟ ᱦᱳ, ᱦᱟᱢ ᱞᱳᱜ ᱵᱟᱛ ᱠᱟᱨᱮᱝᱜᱮ᱾ ᱠᱚᱢᱯᱟᱱᱤ ᱣᱟᱞᱟ ᱦᱳ ᱟᱨ ᱯᱨᱚᱥᱟᱥᱚᱱ ᱯᱞᱟᱥ ᱟᱢ ᱯᱟᱵᱽᱞᱤᱠ, ᱡᱚ ᱭᱟᱦᱟᱸ ᱠᱮ ᱡᱚ ᱨᱟᱭᱭᱚᱛ ᱦᱮ, ᱦᱟᱢ ᱞᱳᱜ ᱵᱟᱛ ᱠᱟᱨᱮᱝᱜᱮ, ᱵᱟᱛ᱾ ᱟᱫᱚ ᱚᱱᱟ ᱫᱚ ᱪᱮᱫ ᱦᱚᱸ ᱵᱟᱝ, ᱠᱳᱭ ᱠᱟᱜᱚᱡᱽ ᱯᱚᱛᱨᱚ ᱟᱢ ᱵᱟᱢ ᱩᱫᱩᱜᱟ, ᱟᱨ ᱪᱤᱠᱟᱛᱮ ᱟᱞᱮ ᱞᱮ ᱵᱩᱡᱷᱟᱹᱣᱟ? ᱟᱨ ᱱᱤᱛ ᱮᱢ ᱵᱟᱲᱟᱭ ᱜᱮᱭᱟ ᱡᱮ, ᱟᱨᱮ ᱵᱷᱟᱭ, ᱡᱚ ᱠᱳᱢᱯᱟᱱᱤ ᱟᱜᱟᱨ ᱮᱢ ᱠᱟᱣᱫᱮ ᱛᱟᱦᱮᱸ ᱨᱮᱦᱚᱸ, ᱡᱟᱦᱟᱱ ᱠᱚᱢᱯᱮᱱᱥᱮᱥᱚᱱ ᱦᱚᱸ ᱡᱩᱫᱤ ᱱᱚᱰᱮᱱ ᱠᱚ ᱦᱚᱲ ᱠᱚ ᱧᱟᱢ ᱟᱠᱟᱫ ᱨᱮᱦᱚᱸ, ᱱᱤᱭᱟᱹ 5 ᱵᱚᱪᱷᱚᱨ ᱵᱷᱤᱛᱨᱤ ᱛᱮ ᱚᱸᱰᱮ ᱡᱟᱦᱟᱸ ᱞᱮᱠᱟᱱᱟᱜ ᱠᱟᱹᱢᱤ ᱵᱟᱝ ᱦᱩᱭ ᱞᱮᱱᱠᱷᱟᱱ, ᱚᱱᱟ ᱫᱚ ᱥᱚᱛᱟ ᱚᱱᱟ ᱡᱚᱢᱤᱱ ᱫᱚ ᱟᱨᱦᱚᱸ ᱨᱮᱭᱟᱛ ᱴᱷᱮᱱ ᱜᱮ ᱣᱟᱯᱟᱥ ᱪᱟᱞᱟᱜᱼᱟ, ᱟᱨ ᱚᱠᱟ ᱠᱚᱢᱯᱮᱱᱥᱮᱥᱚᱱ ᱠᱚ ᱦᱟᱛᱟᱣ ᱞᱮᱫᱟ, ᱚᱱᱟ ᱦᱚᱸ ᱨᱩᱣᱟᱹᱲ ᱫᱚ ᱵᱟᱝ ᱦᱩᱭᱩᱜᱼᱟ᱾ ᱢᱮᱱᱠᱷᱟᱱ ᱱᱚᱰᱮ ᱢᱟ ᱢᱟᱱᱮ 50-51 ᱥᱟᱞ ᱵᱚ ᱞᱟᱦᱟ ᱨᱮᱭᱟᱜ ᱠᱚ ᱞᱟᱹᱭᱫᱟ, ᱱᱚᱣᱟ ᱫᱚ ᱡᱚᱵᱚᱨᱡᱚᱥᱛᱤ ᱨᱮᱭᱟᱜ ᱠᱟᱛᱷᱟ ᱠᱟᱱᱟ᱾ ᱟᱫᱚ ᱚᱱᱟ ᱤᱭᱟᱹᱛᱮ ᱱᱚᱣᱟ ᱫᱚ ᱱᱟᱦᱤ ᱪᱚᱞᱱᱮ ᱫᱤᱭᱟ ᱡᱟᱭᱮᱜᱟ, ᱟᱨ ᱫᱤᱥᱚᱢ ᱦᱚᱲ ᱠᱚ ᱜᱚᱲᱚᱜ ᱢᱟ᱾ ᱢᱮᱱ ᱜᱟᱱᱚᱜᱼᱟ ᱡᱮ ᱱᱚᱣᱟ ᱡᱟᱦᱟᱸ ᱵᱟᱵᱩᱰᱤ ᱨᱮ ᱢᱤᱫ ᱢᱟᱦᱟ ᱨᱮᱭᱟᱜ ᱵᱟᱹᱭᱥᱤ ᱦᱚᱞᱟ ᱦᱩᱭᱮᱱᱟ, ᱱᱚᱣᱟ ᱵᱟᱹᱭᱥᱤ ᱨᱮ ᱥᱟᱱᱟᱢ ᱦᱚᱲ ᱠᱚᱣᱟᱜ ᱢᱤᱫᱴᱟᱝ ᱜᱮ ᱫᱟᱹᱵᱤ ᱢᱮᱱᱟᱜ ᱟᱠᱟᱫ ᱡᱮ ᱵᱟᱝ ᱟᱹᱫᱤᱵᱟᱹᱥᱤ ᱠᱚᱣᱟᱜ ᱚᱛ ᱦᱟᱥᱟ ᱡᱩᱫᱤ ᱵᱟᱝ ᱵᱟᱧᱪᱟᱜ ᱠᱷᱟᱱ, ᱮᱸᱰᱮᱠᱷᱟᱱ ᱫᱟᱨᱟᱭ ᱠᱟᱱ 25 ᱛᱟᱹᱨᱤᱠᱷ ᱦᱤᱞᱳᱜ ᱰᱤᱥᱤ ᱚᱯᱷᱤᱥ ᱜᱷᱮᱨᱟᱣ ᱚᱵᱷᱤᱡᱟᱱ ᱵᱚᱱ ᱛᱚᱲᱟᱭᱟ᱾ ᱛᱮᱦᱮᱧ ᱱᱚᱣᱟ ᱵᱮᱴᱷᱚᱠ ᱡᱟᱦᱟᱸ ᱫᱤᱥᱚᱢ ᱵᱟᱹᱭᱥᱤ ᱵᱮᱴᱷᱚᱠ ᱨᱮ ᱡᱟᱦᱟᱸ ᱴᱷᱳᱥ ᱱᱤᱨᱱᱚᱭ ᱠᱚ ᱦᱟᱛᱟᱣ ᱠᱮᱫ, ᱡᱟᱦᱟᱸ ᱫᱚ 28 ᱮᱠᱚᱲ ᱡᱟᱭᱜᱟ ᱨᱮᱱᱟᱜ ᱡᱟᱦᱟᱸ ᱚᱛᱤᱠᱨᱚᱢᱚᱱ ᱦᱩᱭ ᱟᱠᱟᱱ, ᱟᱨ ᱱᱚᱣᱟ ᱞᱩᱴ ᱨᱮᱜᱮ ᱡᱟᱦᱟᱸ ᱫᱚ 25 ᱢᱟᱨᱪ ᱦᱤᱞᱳᱜ ᱢᱤᱫᱴᱮᱱ ᱡᱚᱱ ᱟᱱᱫᱳᱞᱚᱱ ᱢᱟᱦᱟ ᱨᱮᱞᱤ ᱱᱚᱰᱮ ᱠᱷᱚᱡ ᱠᱚ ᱥᱟᱯᱲᱟᱣᱟ, ᱡᱟᱦᱟᱸ ᱫᱚ ᱰᱤᱥᱤ ᱢᱟᱨᱯᱷᱚᱛ ᱫᱣᱟᱨᱟ ᱨᱟᱡᱽᱯᱟᱞ, ᱨᱟᱥᱴᱨᱚᱯᱚᱛᱤ ᱦᱚᱸᱠᱚ ᱮᱢᱟᱭᱟ, ᱡᱟᱦᱟᱸ ᱱᱚᱰᱮᱱ ᱠᱚ ᱥᱛᱷᱟᱱᱤᱭᱚ ᱦᱚᱲ ᱠᱚ ᱞᱟᱹᱭ ᱟᱸᱡᱚᱢᱟᱫ ᱵᱚᱱᱟ᱾ ᱟᱵᱚ ᱵᱚᱱ ᱵᱟᱲᱟᱭ ᱜᱮᱭᱟ ᱠᱤ ᱱᱚᱣᱟ ᱥᱟᱱᱛᱷᱟᱞ ᱯᱟᱨᱜᱟᱱᱟ ᱨᱮ SPT act ᱛᱟᱦᱮᱱ ᱛᱩᱞᱩᱡ ᱦᱚᱸ ᱠᱟᱹᱦᱤ ᱱᱟ ᱠᱟᱹᱦᱤ ᱱᱚᱣᱟ ᱠᱟᱹᱱᱩᱱ ᱨᱮᱱᱟᱜ ᱦᱚᱸ ᱢᱤᱫᱴᱮᱱ ᱫᱷᱟᱹᱡᱤᱭᱟ ᱩᱰᱟᱹᱜ ᱠᱟᱱᱟ, ᱡᱟᱦᱟᱸ ᱫᱚ ᱱᱤᱛᱚᱜ ᱱᱚᱣᱟ ᱟᱛᱳ ᱨᱮ ᱡᱟᱦᱟᱸ ᱫᱮᱣᱜᱷᱚᱨ ᱨᱮᱱᱟᱜ ᱡᱟᱦᱟᱸ ᱵᱟᱹᱵᱩᱰᱤ ᱟᱛᱳ ᱨᱮᱵᱚᱱ ᱟᱵᱚ ᱵᱚᱱ ᱧᱮᱞ ᱫᱟᱲᱮᱭᱟᱜ ᱠᱟᱱᱟ᱾ ᱟᱨ ᱱᱚᱣᱟ ᱥᱟᱶ ᱥᱟᱶᱛᱮ ᱱᱚᱰᱮᱱᱟᱜ ᱫᱚ ᱱᱚᱣᱟ ᱜᱷᱚᱴᱚᱱᱟ ᱫᱚ ᱵᱟᱝ ᱠᱟᱱᱟ, ᱱᱚᱣᱟ ᱥᱟᱶ ᱥᱟᱶᱛᱮ ᱛᱤᱱᱟᱹᱜ ᱟᱹᱫᱤᱵᱟᱹᱥᱤ ᱵᱚᱦᱩᱞ ᱪᱷᱮᱛᱨᱚ ᱢᱮᱱᱟᱜᱼᱟ, ᱡᱟᱦᱟᱸ ᱨᱟᱸᱪᱤ ᱨᱮ ᱡᱟᱦᱟᱸ ᱱᱚᱣᱟ ᱪᱤᱛᱟᱹᱨ ᱡᱟᱦᱟᱸ ᱧᱮᱞ ᱮᱱᱟ, ᱚᱸᱰᱮ ᱦᱚᱸ ᱱᱚᱣᱟ ᱵᱟᱹᱵᱩᱰᱤ ᱨᱮ ᱪᱮᱫ ᱞᱮᱠᱟ ᱠᱚ ᱥᱚᱝᱜᱷᱚᱨᱥ ᱫᱟ, ᱨᱟᱸᱪᱤ ᱴᱚᱴᱷᱟ ᱨᱮᱦᱚᱸ ᱚᱱᱠᱟ ᱠᱚ ᱥᱚᱝᱜᱷᱚᱨᱥ ᱫᱟ᱾ ᱠᱟᱹᱦᱤ ᱱᱟ ᱠᱟᱹᱦᱤ ᱱᱚᱣᱟ ᱡᱷᱟᱲᱠᱷᱚᱸᱰ ᱯᱨᱚᱫᱮᱥ ᱞᱟᱹᱜᱤᱫ, ᱱᱚᱣᱟ ᱟᱹᱫᱤᱵᱟᱹᱥᱤ ᱞᱟᱹᱜᱤᱫ ᱢᱤᱫᱴᱮᱱ ᱟᱹᱰᱤ ᱢᱟᱨᱟᱝ ᱫᱩᱨᱵᱷᱟᱜᱽ ᱨᱮᱱᱟᱜ ᱠᱟᱛᱷᱟ ᱠᱟᱱᱟ᱾ ᱟᱹᱠᱷᱤᱨ ᱱᱩᱠᱩᱣᱟᱜ ᱡᱟᱹᱢᱤᱱ ᱨᱮᱜᱮ ᱪᱮᱫᱟᱜ ᱠᱚ ᱴᱟᱨᱜᱮᱴ ᱫᱟ, ᱡᱟᱦᱟᱸ ᱱᱚᱰᱮᱱ ᱠᱚ ᱥᱛᱷᱟᱱᱤᱭᱚ ᱦᱚᱲ ᱠᱚ ᱞᱟᱹᱭ ᱟᱸᱡᱚᱢᱟᱫ ᱵᱚᱱᱟ᱾ ᱫᱮᱣᱜᱷᱚᱨ, ᱡᱟᱹᱥᱤᱰᱤ, ᱤᱧ ᱜᱮ ᱟᱥᱳᱠ ᱴᱩᱰᱩ, ᱴᱨᱟᱭᱤᱵᱽ ᱴᱤᱵᱷᱤ᱾